ᱚᱱᱟ ᱢᱟ ᱴᱷᱤᱠ ᱜᱮᱭᱟ, ᱪᱮᱱᱮᱞ ᱣᱟᱞᱟ ᱦᱚᱸ ᱟᱵᱚᱨᱮᱱ ᱦᱚᱲ ᱠᱚ ᱱᱚᱝᱠᱟᱱ ᱜᱮᱭᱟ ᱪᱮ, ᱢᱤᱫ ᱯᱟᱥᱴᱟᱢ ᱟᱸᱡᱚᱢ ᱠᱮᱜᱼᱟ ᱟᱨ ᱚᱱᱟ ᱜᱮᱢ ᱤᱭᱟᱹ ᱠᱟᱫᱟ᱾ ᱟᱵᱚ ᱢᱟ ᱫᱚ, ᱟᱵᱚ ᱫᱚ ᱵᱟᱱᱟᱨ ᱯᱟᱥᱴᱟ ᱵᱚᱱ ᱤᱭᱟᱹᱭᱟᱵᱚᱱ, ᱵᱤᱪᱟᱹᱨᱟᱵᱚᱱ, ᱵᱟᱱᱟᱨ ᱯᱟᱥᱴᱟ ᱵᱚᱱ ᱟᱸᱡᱚᱢᱟᱵᱚᱱ, ᱛᱚᱵᱮ ᱮᱱᱟᱝ ᱵᱚᱱ ᱯᱷᱟᱭᱥᱟᱞᱟᱭᱟ᱾ ᱱᱩᱠᱩ ᱢᱟ ᱵᱟᱝᱜᱮ, ᱢᱤᱫ ᱯᱟᱥᱴᱟ ᱠᱚ ᱟᱸᱡᱚᱢ ᱠᱮᱜᱼᱟ ᱠᱚ, ᱵᱷᱤᱰᱤᱭᱳ ᱠᱚ ᱵᱮᱱᱟᱣ ᱠᱟᱫᱟ᱾ ᱦᱮᱸ, ᱟᱵᱚᱨᱮᱱ ᱦᱚᱲ ᱫᱚᱠᱚ ᱟᱹᱰᱤ ᱠᱚ ᱵᱟᱹᱲᱤᱡ ᱜᱮᱭᱟ᱾ ᱞᱟᱹᱭ ᱟᱢ, ᱩᱱᱤᱭᱟᱜ ᱫᱚ ᱮᱴᱟᱜ ᱠᱚᱲᱟ ᱥᱟᱞᱟᱜ ᱥᱟᱹᱜᱟᱹᱭ ᱛᱟᱦᱮᱸ ᱠᱟᱱ ᱛᱟᱭᱟ? ᱛᱟᱦᱮᱸ ᱠᱟᱱᱟ ᱫᱚ ᱵᱟᱝ, ᱛᱟᱦᱮᱸ ᱢᱮᱱᱟᱜᱼᱟ ᱱᱤᱛᱚᱜ ᱦᱚᱸ ᱛᱟᱭ᱾ ᱚ, ᱟᱪᱪᱷᱟ, ᱟᱪᱪᱷᱟ, ᱟᱪᱪᱷᱟ᱾ ᱮᱱᱠᱷᱟᱱ ᱩᱱᱤᱭᱟᱜ ᱠᱟᱛᱷᱟ ᱫᱚ ᱮᱱᱠᱷᱟᱱ ᱪᱮᱫᱟᱜ ᱵᱟᱭ ᱨᱚᱲᱮᱜᱼᱟ? ᱯᱩᱭᱞᱩ ᱨᱮ ᱥᱟᱱᱟᱢ ᱠᱚ ᱡᱚᱦᱟᱨ᱾ ᱱᱤᱛ ᱡᱟᱦᱟᱸ ᱞᱮᱠᱟ ᱢᱤᱫ ᱵᱷᱤᱰᱤᱭᱳ ᱫᱚᱢᱮ ᱡᱟᱹᱥᱛᱤ ᱜᱮ ᱵᱷᱟᱭᱨᱟᱞᱚᱜ ᱠᱟᱱᱟ, ᱡᱟᱦᱟᱸ ᱫᱚ ᱪᱟᱸᱫᱟᱱ ᱢᱟᱹᱭᱟᱜ ᱥᱮ ᱯᱟᱨᱵᱚᱛᱤ ᱢᱩᱨᱢᱩᱣᱟᱜ, ᱡᱟᱦᱟᱸ ᱨᱮᱫᱚ ᱠᱤᱱ ᱢᱮᱱ ᱮᱫᱟ ᱡᱮ ᱟᱹᱠᱤᱱ ᱠᱚ ᱠᱤᱰᱱᱟᱯ ᱮᱫ ᱠᱤᱱᱟ ᱥᱮ ᱟᱹᱠᱤᱱ ᱪᱮᱛᱟᱱ ᱨᱮ ᱫᱚᱢᱮ ᱡᱟᱹᱥᱛᱤ ᱜᱮ ᱱᱟᱦᱟᱪᱟᱨ ᱦᱩᱭᱩᱜ ᱠᱟᱱᱟ᱾ ᱟᱨ ᱱᱚᱣᱟ ᱠᱚ ᱤᱫᱤ ᱠᱟᱛᱮ ᱴᱤᱵᱷᱤ ᱫᱤᱥᱚᱢ ᱨᱮᱦᱚᱸ ᱢᱤᱫ ᱤᱱᱴᱟᱨᱵᱷᱤᱭᱩ ᱠᱤᱱ ᱮᱢ ᱟᱠᱟᱫᱟ, ᱚᱱᱟ ᱨᱮ ᱥᱟᱱᱟᱢᱟᱜ ᱠᱤᱱ ᱢᱮᱱ ᱟᱠᱟᱫᱟ᱾ ᱢᱮᱱᱠᱷᱟᱱ ᱱᱚᱣᱟ ᱨᱮ ᱟᱨᱦᱚᱸ ᱢᱤᱫᱴᱟᱝ ᱧᱩᱛᱩᱢ ᱥᱟᱢᱟᱝ ᱨᱮ ᱦᱤᱡᱩᱜ ᱠᱟᱱᱟ, ᱡᱟᱦᱟᱸ ᱫᱚ ᱢᱤᱨᱡᱟ ᱢᱩᱨᱢᱩ, ᱡᱟᱦᱟᱸ ᱫᱚ ᱪᱟᱸᱫᱟᱱ ᱢᱟᱹᱭ ᱡᱟᱶᱟᱭᱟᱜ ᱠᱟᱛᱷᱟ ᱥᱟᱢᱟᱝ ᱨᱮ ᱦᱤᱡᱩᱜ ᱠᱟᱱᱟ᱾ ᱮᱱᱠᱷᱟᱱ ᱩᱱᱠᱤᱱ ᱥᱟᱞᱟᱜ ᱤᱧ ᱴᱨᱟᱭ ᱞᱮᱫ ᱛᱟᱦᱮᱸᱫ ᱡᱮ ᱞᱟᱭᱤᱵᱷ ᱠᱚᱞ ᱞᱟᱹᱜᱤᱫ ᱥᱮ ᱡᱟᱦᱟᱸ ᱞᱮᱠᱟ ᱤᱱᱴᱟᱨᱵᱷᱤᱭᱩ ᱦᱟᱛᱟᱣ ᱞᱟᱹᱜᱤᱫ, ᱢᱮᱱᱠᱷᱟᱱ ᱟᱹᱠᱤᱱᱟᱜ ᱯᱷᱳᱱ ᱨᱮᱱᱟᱜ ᱟᱱᱟᱴ ᱠᱷᱟᱹᱛᱤᱨ ᱵᱟᱝ ᱦᱩᱭᱱᱟ᱾ ᱛᱚ ᱯᱷᱳᱱ ᱛᱮ ᱜᱟᱞᱢᱟᱨᱟᱣ ᱦᱩᱭᱱᱟ᱾ ᱛᱚ ᱫᱮᱞᱟ ᱮᱱᱠᱷᱟᱱ ᱚᱱᱟᱴᱟᱜ ᱜᱤᱧ ᱟᱸᱡᱚᱢ ᱟᱵᱚᱱ ᱠᱟᱱᱟ ᱡᱮ ᱪᱮᱫ ᱠᱚ ᱜᱟᱞᱢᱟᱨᱟᱣ ᱦᱩᱭᱱᱟ᱾ ᱦᱮᱞᱳ ᱫᱟᱫᱟ, ᱡᱚᱦᱟᱨ ᱜᱮ᱾ ᱦᱮᱸ, ᱡᱚᱦᱟᱨ᱾ ᱦᱮᱸ, ᱤᱧ ᱫᱚ ᱦᱟᱸᱜ ᱢᱟᱱᱮ ᱥᱟᱱᱛᱟᱞᱤ ᱱᱤᱭᱩᱡᱽ ᱵᱚᱭ ᱤᱧ ᱢᱮᱱ ᱮᱫᱟ ᱦᱟᱸᱜ᱾ ᱟᱨ ᱡᱟᱦᱟᱸ ᱞᱮᱠᱟ ᱦᱟᱸᱜ ᱱᱤᱛᱚᱜ ᱢᱤᱫᱴᱮᱱ ᱵᱷᱤᱰᱤᱭᱳ ᱵᱷᱟᱭᱨᱟᱞᱚᱜ ᱠᱟᱱᱟ, ᱡᱟᱦᱟᱸ ᱫᱚ ᱦᱟᱸᱜ ᱯᱟᱨᱵᱚᱛᱤ ᱢᱩᱨᱢᱩᱣᱟᱜ, ᱟᱢ ᱠᱤ ᱦᱟᱸᱜ ᱯᱟᱨᱵᱚᱛᱤ ᱢᱩᱨᱢᱩ ᱡᱟᱶᱟᱭᱮᱢ ᱢᱮᱱ ᱮᱫᱟ? ᱦᱳᱭ, ᱤᱧ ᱠᱟᱹᱱᱟᱹᱧ, ᱢᱤᱨᱡᱟ ᱢᱩᱨᱢᱩ᱾ ᱟᱪᱪᱷᱟ, ᱱᱟᱥᱮ ᱫᱷᱟᱨᱟ ᱟᱢᱟᱜ ᱩᱯᱨᱩᱢ ᱮᱢ ᱢᱮᱱ ᱞᱮᱠᱷᱟᱱ ᱱᱟᱯᱟᱭᱚᱜᱼᱟ᱾ ᱦᱳᱭ, ᱟᱹᱞᱤᱧᱟᱜ ᱫᱚ ᱧᱩᱛᱩᱢ ᱛᱟᱹᱞᱤᱧ ᱢᱤᱨᱡᱟ ᱢᱩᱨᱢᱩ᱾ ᱟᱨ ᱱᱚᱣᱟ ᱛᱟᱹᱞᱤᱧ ᱫᱚ, ᱟᱹᱛᱩ ᱛᱟᱞᱮ ᱫᱚ ᱡᱚᱱᱰᱨᱟ ᱜᱚᱰᱟ ᱦᱩᱭᱩᱜ ᱠᱟᱱᱟ᱾ ᱟᱨ ᱱᱚᱣᱟ ᱫᱚ ᱴᱟᱴᱟ, ᱱᱚᱰᱮ ᱫᱚ ᱯᱩᱨᱵᱤ ᱥᱤᱝᱵᱷᱩᱢ ᱡᱷᱟᱲᱠᱷᱚᱸᱰ ᱠᱟᱱᱟ ᱱᱟᱦᱟᱜ, ᱤᱭᱟᱹ ᱫᱚ, ᱥᱴᱮᱴ ᱫᱚ᱾ ᱟᱨ ᱱᱚᱣᱟ ᱫᱚ ᱴᱟᱴᱟ ᱨᱮ ᱢᱮᱱᱟᱜ ᱛᱟᱞᱮᱭᱟ ᱱᱚᱣᱟ ᱫᱚ, ᱱᱚᱣᱟ ᱡᱟᱭᱜᱟ ᱫᱚ᱾ ᱟᱪᱪᱷᱟ᱾ ᱟᱨ ᱱᱤᱛ ᱦᱟᱸᱜ ᱡᱟᱦᱟᱸ ᱞᱮᱠᱟ ᱯᱟᱨᱵᱚᱛᱤ ᱫᱤᱫᱤ ᱡᱟᱦᱟᱸ ᱞᱮᱠᱟᱭ ᱢᱮᱱ ᱮᱫᱟ, ᱩᱱᱤ ᱪᱮᱛᱟᱱ ᱨᱮᱵᱤᱱ ᱱᱟᱦᱟᱪᱟᱨ ᱮᱫᱟ, ᱚᱱᱟ ᱥᱟᱶᱛᱮ ᱠᱤᱰᱱᱟᱯ ᱨᱮᱭᱟᱜ ᱵᱤᱱ ᱪᱮᱥᱴᱟᱭᱮᱫᱟ, ᱮᱱᱠᱷᱟᱱ ᱱᱚᱣᱟ ᱛᱤᱱᱟᱹᱜ ᱩᱰᱟᱹᱝ ᱥᱟᱹᱨᱤᱭᱟ ᱥᱮ ᱮᱲᱮ ᱠᱟᱛᱷᱟ ᱠᱟᱱᱟ, ᱱᱚᱣᱟ ᱤᱫᱤ ᱠᱟᱛᱮᱫ ᱦᱟᱸᱜ ᱟᱹᱵᱤᱱ ᱛᱤᱱᱟᱹᱜ ᱩᱰᱟᱹᱝ ᱵᱤᱱ ᱵᱟᱲᱟᱭᱟ, ᱚᱱᱟᱴᱟᱜ ᱞᱟᱹᱭ ᱵᱤᱱ᱾ ᱟᱹᱞᱤᱧ ᱢᱟ ᱱᱚᱣᱟ ᱢᱟ, ᱟᱹᱞᱤᱧ ᱢᱟ ᱠᱷᱩᱫ ᱟᱹᱞᱤᱧ ᱢᱟ ᱵᱟᱰᱟᱭ ᱜᱮ ᱵᱟᱹᱞᱤᱧ ᱵᱟᱰᱟᱭᱟ᱾ ᱱᱚᱣᱟ ᱡᱤᱱᱤᱥ ᱢᱟ ᱡᱮ ᱠᱤᱰᱱᱮᱯ ᱠᱟᱱᱟ ᱠᱚ, ᱪᱮᱠᱟ ᱠᱟᱱᱟ, ᱟᱭᱟᱜ ᱪᱮᱱᱮᱞ ᱢᱟᱫᱽᱫᱷᱚᱢ ᱛᱮᱜᱮ ᱞᱤᱧ ᱴᱷᱤᱠᱟᱹᱭᱮᱫᱼᱟ ᱡᱮ ᱵᱟᱝ ᱠᱤᱰᱱᱮᱯ ᱠᱟᱱᱟ ᱠᱚ᱾ ᱱᱚᱣᱟ ᱢᱟ ᱟᱹᱞᱤᱧ ᱢᱟ ᱱᱟᱦᱟᱜ, ᱱᱚᱣᱟ ᱢᱟ ᱟᱹᱞᱤᱧ ᱢᱟ ᱵᱟᱹᱞᱤᱧ ᱵᱟᱲᱟᱭᱟ, ᱱᱚᱣᱟ ᱢᱟ ᱟᱨ ᱟᱹᱞᱤᱧ ᱢᱟ ᱱᱟᱦᱟᱜ ᱪᱮᱫ ᱞᱟᱹᱜᱤᱫ ᱞᱤᱧ ᱠᱤᱰᱱᱮᱯᱮᱭᱟ ᱟᱹᱞᱤᱧ ᱫᱚ? ᱱᱚᱣᱟ ᱫᱚ ᱪᱮᱫ ᱠᱚ ᱟᱹᱞᱤᱧᱟᱜ ᱠᱳᱭ ᱯᱷᱟᱭᱫᱟ ᱦᱚᱸ ᱵᱟᱭ ᱦᱩᱭᱩᱜ ᱠᱟᱱᱟ, ᱪᱮᱫ ᱦᱚᱸ ᱵᱟᱭ ᱦᱩᱭᱩᱜ ᱠᱟᱱᱟ᱾ ᱟᱹᱞᱤᱧ ᱢᱟ ᱡᱟᱦᱟᱸ ᱛᱤᱱᱟᱹᱜ ᱜᱮ ᱱᱟᱦᱟᱜ, ᱟᱹᱞᱤᱧ ᱢᱟ ᱢᱟᱲᱟᱝ ᱯᱨᱚᱛᱷᱚᱢ ᱞᱤᱧ ᱢᱮᱛᱟᱫᱮ ᱛᱟᱦᱮᱸᱫ, "ᱦᱤᱡᱩᱜ ᱢᱮ, ᱦᱤᱡᱩᱜ ᱢᱮ", ᱵᱟᱭ ᱦᱮᱡ ᱞᱮᱱᱟ᱾ ᱟᱨ ᱱᱤᱛᱚᱜ ᱡᱚᱵᱚᱨᱡᱚᱥᱛᱤ ᱟᱹᱜᱩ ᱠᱟᱛᱮ ᱪᱮᱫ ᱯᱷᱟᱭᱫᱟ ᱞᱮ? ᱡᱚᱠᱷᱚᱱ ᱮᱴᱟᱜ ᱦᱚᱲ ᱢᱤᱫ ᱦᱚᱲᱮ ᱠᱩᱥᱤ ᱴᱷᱤᱠ ᱟᱠᱟᱫ ᱛᱟᱭᱟ, ᱟᱨ ᱚᱸᱰᱮ ᱡᱚᱵᱚᱨᱡᱚᱥᱛᱤ ᱪᱮᱫ ᱞᱤᱧ ᱟᱹᱜᱩᱭᱮᱭᱟ? ᱠᱤᱰᱱᱮᱯ ᱠᱟᱛᱮ ᱫᱚ ᱠᱳᱭ ᱯᱷᱟᱭᱫᱟ ᱵᱟᱭ ᱦᱩᱭᱩᱜ ᱠᱟᱱᱟ ᱛᱟᱹᱞᱤᱧ, ᱵᱟᱹᱲᱤᱡᱚᱜ ᱠᱟᱱᱟ᱾ ᱜᱤᱫᱽᱨᱟᱹ ᱯᱤᱫᱽᱨᱟᱹ ᱛᱟᱠᱚ ᱛᱟᱹᱞᱤᱧ ᱢᱮᱱᱟᱜ ᱠᱚᱣᱟ, ᱡᱩᱫᱤ ᱟᱨᱦᱚᱸ ᱞᱤᱧ ᱵᱟᱹᱲᱤᱡᱟ, ᱮᱱᱠᱷᱟᱱ ᱟᱨᱦᱚᱸ ᱜᱤᱫᱽᱨᱟᱹ ᱪᱮᱛᱟᱱ ᱨᱮ ᱟᱨᱦᱚᱸ ᱵᱟᱹᱲᱤᱡᱚᱜᱼᱟ ᱛᱟᱹᱞᱤᱧ᱾ ᱡᱟᱦᱟᱸ ᱞᱮᱠᱟ ᱠᱟᱹᱢᱤ ᱚᱱᱠᱟ ᱜᱮ ᱤᱭᱟᱹ, ᱱᱚᱣᱟ ᱠᱩᱲᱟᱹᱭ ᱫᱚ᱾ ᱢᱤᱫᱴᱟᱝ ᱦᱟᱸᱜ ᱠᱟᱛᱷᱟ ᱵᱤᱱ ᱞᱟᱹᱭ ᱠᱮᱫᱟ ᱦᱟᱸᱜ ᱱᱚᱰᱮ ᱠᱤᱪᱷᱩ ᱜᱷᱟᱹᱲᱤᱡ ᱞᱟᱦᱟᱨᱮ, ᱞᱟᱹᱭ ᱠᱮᱫᱟ ᱵᱤᱱ ᱡᱮ ᱡᱟᱦᱟᱸ ᱨᱮ ᱠᱩᱥᱤ ᱠᱟᱱᱟᱭ ᱚᱸᱰᱮ ᱪᱟᱞᱟᱜᱼᱟᱭ, ᱱᱚᱣᱟ ᱨᱮᱭᱟᱜ ᱢᱟᱱᱮ ᱫᱚ ᱪᱮᱫ ᱞᱮᱠᱟ? ᱦᱳᱭᱛᱳ ᱪᱮᱫ ᱞᱮᱠᱟ, ᱡᱟᱦᱟᱸ ᱞᱮᱠᱟ ᱟᱹᱞᱤᱧ ᱴᱷᱮᱱ ᱠᱷᱚᱱᱟᱜ ᱪᱷᱟᱰᱟ ᱠᱟᱛᱮ ᱪᱟᱞᱟᱣ ᱮᱱᱟᱭ, ᱮᱱᱠᱷᱟᱱ ᱩᱱᱤ ᱫᱚ ᱪᱮᱫ ᱵᱤᱱ ᱢᱮᱱᱟ? ᱡᱟᱦᱟᱸ ᱨᱮ ᱪᱟᱞᱟᱣ ᱮᱱᱟᱭ, ᱮᱱᱠᱷᱟᱱ ᱫᱚ ᱩᱱᱤ ᱠᱩᱲᱤ ᱠᱩᱥᱤ ᱠᱟᱛᱮ ᱛᱟᱦᱮᱱ ᱢᱮ, ᱚᱸᱰᱮ ᱜᱮ ᱱᱟᱯᱟᱭ ᱨᱮ ᱛᱟᱦᱮᱱ ᱢᱮ᱾ ᱢᱟᱱᱮ ᱫᱚ ᱮᱴᱟᱜ ᱡᱟᱶᱟᱭ ᱨᱮ ᱪᱟᱞᱟᱣ ᱠᱟᱱᱟᱭ ᱥᱮ ᱪᱮᱫ ᱞᱮᱠᱟ? ᱦᱳᱭ, ᱱᱚᱣᱟ ᱫᱚ ᱡᱚᱠᱷᱚᱱ ᱟᱢ ᱢᱤᱫᱴᱤᱡ ᱠᱚᱲᱟ ᱡᱟᱶᱟᱭ ᱴᱷᱮᱱ ᱠᱷᱚᱱᱟᱢ ᱪᱟᱞᱟᱣ ᱮᱱᱟᱢ, ᱮᱱᱠᱷᱟᱱ ᱫᱚ ᱟᱢ ᱫᱚ ᱚᱱᱟ ᱡᱟᱶᱟᱭ ᱵᱟᱨᱟᱵᱟᱨᱤ ᱜᱮᱛᱟᱢ ᱦᱩᱭᱮᱱᱟ᱾ ᱟᱢ ᱠᱩᱞᱤ ᱦᱚᱪᱚᱜ ᱟᱢ ᱪᱮ ᱵᱟᱢ ᱠᱩᱞᱤ ᱦᱚᱪᱚᱜᱼᱟ, ᱚᱱᱟ ᱫᱚ ᱟᱞᱟᱜᱽ ᱠᱟᱛᱷᱟ ᱠᱟᱱᱟ ᱛᱟᱢ᱾ ᱡᱚᱠᱷᱚᱱ ᱟᱢ ᱠᱚᱲᱟ ᱴᱷᱮᱱ ᱪᱮᱫ ᱠᱟᱛᱮᱢ ᱪᱟᱞᱟᱣ ᱮᱱᱟ, ᱟᱢ ᱢᱤᱫᱴᱮᱱ ᱡᱟᱶᱟᱭ ᱪᱷᱩᱰᱟᱹᱨ ᱠᱟᱛᱮᱫ ᱜᱮ, ᱮᱱᱠᱷᱟᱱ ᱫᱚ ᱚᱱᱟ ᱫᱚ ᱡᱟᱶᱟᱭ ᱵᱟᱨᱟᱵᱟᱨᱤ ᱜᱮ ᱦᱩᱭᱮᱱᱟ᱾ ᱟᱢ ᱫᱚ ᱠᱩᱞᱤ ᱦᱚᱪᱚᱜ ᱟᱢ ᱪᱮ ᱵᱟᱢ ᱠᱩᱞᱤ ᱦᱚᱪᱚᱜᱼᱟ, ᱚᱱᱟ ᱫᱚ ᱪᱮᱫ ᱠᱚ, ᱥᱚᱢᱟᱡᱽ ᱫᱚ ᱚᱱᱟ ᱜᱮ ᱱᱟᱦᱟᱜ ᱠᱚ ᱞᱟᱹᱭᱟ ᱡᱮ ᱟᱢ ᱡᱟᱶᱟᱭᱮᱱ ᱜᱮᱭᱟ᱾ ᱵᱟᱢ ᱢᱮᱱ ᱨᱮᱦᱚᱸ, ᱟᱢ ᱵᱟᱢ ᱢᱮᱱ ᱨᱮᱦᱚᱸ ᱡᱮ ᱤᱧ ᱫᱚ ᱵᱟᱹᱧ ᱡᱟᱶᱟᱭ ᱟᱠᱟᱱᱟ, ᱮᱱᱠᱷᱟᱱ ᱫᱚ ᱚᱱᱟ ᱫᱚ ᱟᱢᱟᱜ ᱜᱟᱹᱞᱛᱤ ᱠᱟᱱᱟ᱾ ᱛᱮᱦᱮᱧ ᱟᱢ ᱫᱚ ᱪᱷᱩᱰᱟᱹᱨ ᱟᱠᱟᱱᱟᱢ ᱜᱤᱫᱽᱨᱟᱹ ᱯᱤᱫᱽᱨᱟᱹ ᱠᱷᱚᱱᱟᱜ ᱜᱟᱹᱞᱛᱤ ᱤᱭᱟᱹ ᱠᱟᱛᱮᱫ, ᱵᱟᱹᱜᱤ ᱠᱟᱛᱮᱫ, ᱟᱨ ᱡᱟᱶᱟᱭ ᱴᱷᱮᱱ ᱠᱷᱚᱱᱟᱜ ᱵᱟᱹᱜᱤ ᱠᱟᱛᱮᱫ, ᱮᱱᱠᱷᱟᱱ ᱫᱚ ᱟᱢ ᱫᱚ ᱮᱱᱠᱷᱟᱱ ᱪᱮᱫ ᱮᱢ ᱪᱤᱠᱟᱹᱭᱟ ᱮᱱᱠᱷᱟᱱ ᱫᱚ? ᱪᱮᱫ ᱮᱢ ᱪᱤᱠᱟᱹᱭᱟ? ᱮᱱᱠᱷᱟᱱ ᱱᱚᱣᱟ ᱢᱟ ᱟᱨ ᱱᱟᱦᱟᱜ ᱟᱡ ᱮ ᱢᱮᱱᱟ, ᱤᱞᱡᱟᱢᱮᱜᱼᱟᱭ ᱡᱮ ᱵᱟᱝᱟ, ᱱᱚᱣᱟ ᱫᱚ ᱞᱟᱜᱟ ᱟᱠᱟᱫᱤᱧᱟ᱾ ᱞᱟᱜᱟ ᱜᱮ ᱵᱟᱞᱮ ᱞᱟᱜᱟ ᱟᱠᱟᱫᱮᱭᱟ, ᱮᱠᱫᱚᱢ ᱵᱟᱝ, ᱚᱱᱟ ᱫᱚ ᱮᱲᱮ ᱠᱟᱛᱷᱟᱭ ᱞᱟᱹᱭᱮᱜᱼᱟ᱾ ᱚᱱᱟ ᱥᱟᱶᱛᱮ ᱦᱟᱸᱜ ᱡᱟᱦᱟᱸ ᱞᱮᱠᱟ ᱢᱤᱫᱴᱟᱝ ᱤᱱᱴᱟᱨᱵᱷᱤᱭᱩ ᱵᱷᱤᱰᱤᱭᱳ ᱨᱮ ᱡᱟᱦᱟᱸ ᱫᱚ ᱴᱤᱵᱷᱤ ᱫᱤᱥᱚᱢ ᱨᱮ ᱦᱟᱸᱜ ᱮ ᱢᱮᱱ ᱞᱮᱫᱟᱭ, ᱡᱟᱦᱟᱸ ᱞᱮᱠᱟ ᱡᱮ ᱟᱡ ᱪᱮᱛᱟᱱ ᱨᱮ ᱱᱟᱦᱟᱪᱟᱨ, ᱚᱱᱟ ᱥᱟᱶᱛᱮ ᱟᱡ ᱵᱚᱠᱚᱛ ᱠᱩᱲᱤ ᱥᱮ ᱚᱠᱚᱭ ᱠᱚ ᱥᱟᱞᱟᱜ ᱦᱟᱸᱜ ᱚᱱᱠᱟ ᱱᱟᱦᱟᱪᱟᱨ ᱦᱩᱭ ᱠᱟᱱᱟ, ᱚᱱᱟᱴᱟᱜ ᱫᱚ, ᱚᱱᱟ ᱤᱫᱤ ᱠᱟᱛᱮ ᱪᱮᱫ ᱮᱢ ᱢᱮᱱᱟ? ᱚᱱᱟ ᱢᱟ ᱡᱮᱛᱮ ᱟᱹᱞᱤᱧ ᱢᱟ ᱡᱟᱦᱟᱸ ᱞᱤᱧ ᱢᱮᱱᱮᱫᱼᱟ, ᱚᱱᱟ ᱜᱮᱞᱤᱧ ᱢᱮᱛᱟ ᱵᱮᱱ ᱠᱟᱱᱟ᱾ ᱡᱟᱦᱟᱸ ᱟᱡ ᱡᱮ ᱱᱤᱛᱚᱜ ᱪᱮᱱᱮᱞ ᱡᱟᱦᱟᱸ ᱢᱟᱱᱮ ᱵᱷᱤᱰᱤᱭᱳ ᱡᱟᱦᱟᱸ ᱢᱟᱱᱮ ᱴᱤᱵᱷᱤ ᱫᱤᱥᱚᱢ ᱨᱮ ᱡᱟᱦᱟᱸᱢ ᱞᱟᱹᱭᱮᱫᱼᱟ ᱪᱮ, ᱟᱹᱞᱤᱧ ᱚᱸᱰᱮ ᱜᱮᱞᱤᱧ ᱵᱟᱰᱟᱭ ᱠᱟᱱᱟ ᱡᱮ ᱱᱚᱣᱟ ᱤᱧ ᱱᱚᱝᱠᱟᱧ ᱠᱟᱹᱢᱤ ᱟᱠᱟᱫ ᱢᱮᱱᱛᱮ᱾ ᱟᱹᱞᱤᱧ ᱢᱟ ᱵᱟᱰᱟᱭ ᱜᱚᱞᱟᱭ ᱜᱮ ᱵᱟᱹᱞᱤᱧ ᱵᱟᱰᱟᱭ ᱞᱮᱜᱼᱟ᱾ ᱟᱡ ᱢᱟ ᱱᱚᱣᱟ ᱚᱸᱰᱮ ᱦᱚᱸᱭ ᱢᱮᱱ ᱠᱮᱜᱼᱟ, ᱤᱭᱟᱹ ᱥᱩᱨ ᱨᱮ ᱤᱧᱮ ᱵᱟᱹᱲᱤᱡ ᱤᱧ ᱠᱟᱱᱟ, ᱟᱡ ᱥᱩᱨ ᱨᱮᱜᱮ ᱵᱟᱹᱲᱤᱡ ᱤᱧ ᱠᱟᱱᱟ, ᱟᱡ ᱫᱚᱭ ᱛᱷᱤᱨ ᱟᱠᱟᱱᱟ᱾ ᱢᱟᱥᱮ ᱢᱤᱫᱴᱤᱡ, ᱚᱱᱟ ᱢᱤᱫᱴᱤᱡ ᱠᱟᱛᱷᱟ ᱠᱟᱱᱟ? ᱢᱤᱫ ᱦᱚᱲ ᱟᱯᱱᱟᱨᱤᱡ ᱮᱨᱟ ᱡᱩᱫᱤ ᱢᱤᱫ ᱦᱚᱲᱮ ᱵᱟᱹᱲᱤᱡ ᱮᱭᱟ, ᱢᱟᱥᱮ ᱵᱟᱹᱲᱤᱡ ᱮ ᱠᱟᱹᱢᱤᱭᱮᱭᱟ, ᱚᱸᱰᱮ ᱛᱷᱤᱨ ᱵᱤᱱ ᱛᱟᱦᱮᱱᱟ? ᱚᱱᱟ ᱦᱩᱭ ᱜᱮ ᱵᱟᱭ ᱫᱟᱲᱮᱭᱟᱜᱼᱟ, ᱮᱠᱫᱚᱢ ᱥᱟᱣᱟᱞ ᱜᱮ ᱵᱟᱭ ᱨᱟᱠᱟᱵ ᱠᱟᱱᱟ᱾ ᱩᱱᱟᱹᱜ ᱛᱷᱤᱨ ᱠᱚᱜᱼᱟ, ᱚᱱᱟ ᱜᱚᱡ ᱩᱛᱟᱹᱨᱮᱭᱟ ᱩᱱᱤ ᱢᱟ᱾ ᱠᱩᱴᱟᱹᱢ ᱜᱚᱡ ᱩᱛᱟᱹᱨᱮᱭᱟ, ᱡᱟᱦᱟᱸ ᱞᱮᱠᱟ ᱜᱚᱡ ᱩᱛᱟᱹᱨᱮᱭᱟ, ᱚᱱᱠᱟ ᱢᱤᱫ ᱦᱚᱲ ᱤᱭᱟᱹ ᱥᱟᱢᱟᱝ ᱨᱮ ᱵᱟᱹᱦᱩᱭ ᱵᱟᱞᱟᱛᱠᱟᱨᱮᱭᱟ, ᱵᱟᱹᱲᱤᱡ ᱮ ᱠᱟᱹᱢᱤᱭᱟ, ᱩᱱᱤ ᱛᱷᱤᱨ ᱠᱚᱜᱼᱟᱭ? ᱩᱱᱤ ᱟᱡ ᱮ ᱢᱮᱱ ᱠᱮᱜᱼᱟ ᱡᱮ ᱛᱷᱤᱨ ᱟᱠᱟᱱᱟᱭ, ᱠᱚᱭᱚᱜ ᱟᱠᱟᱭ, ᱪᱮᱫ ᱦᱚᱸ ᱵᱟᱭ ᱢᱮᱱ ᱞᱮᱫᱟ᱾ ᱢᱟᱛᱚ ᱚᱱᱟ ᱢᱤᱫᱴᱤᱡ ᱠᱟᱛᱷᱟ ᱠᱟᱱᱟ᱾ ᱦᱮᱸ, ᱛᱤᱱᱟᱹᱜ ᱫᱤᱱ ᱠᱷᱟᱱ ᱥᱟᱯᱷᱮᱫ ᱡᱷᱩᱴ ᱮ ᱞᱟᱹᱭᱮᱜᱼᱟ? ᱚᱱᱟ ᱥᱟᱶᱛᱮ ᱱᱚᱣᱟ ᱠᱟᱛᱷᱟ ᱦᱚᱸᱭ ᱞᱟᱹᱭ ᱠᱮᱫᱟᱭ ᱡᱮ ᱟᱢ ᱟᱨᱦᱚᱸ ᱟᱢᱨᱮᱱ ᱜᱟᱛᱮ ᱠᱚ ᱥᱮ ᱦᱚᱲ ᱠᱚᱢ ᱫᱩ ᱫᱮᱞᱟ ᱟᱠᱚ ᱠᱟᱱ ᱛᱟᱦᱮᱸᱫ᱾ ᱫᱩ ᱫᱮᱞᱟ ᱢᱚᱛᱞᱚᱵ ᱚᱠᱟ ᱞᱮᱠᱟ ᱱᱟᱦᱟᱜ, ᱚᱱᱟ ᱫᱚ ᱵᱟᱹᱧ ᱢᱮᱱ ᱵᱩᱡᱷᱟᱹᱣ ᱴᱷᱤᱠᱟᱹ ᱫᱟᱲᱮᱭᱟᱜ ᱥᱚᱢᱡᱷᱟᱹᱜ ᱠᱟᱱᱟ᱾ ᱢᱟᱱᱮ ᱟᱢ ᱜᱮ ᱟᱨᱦᱚᱸ, ᱢᱟᱱᱮ ᱟᱢᱨᱮᱱ ᱜᱟᱛᱮ ᱠᱚᱢ ᱵᱷᱮᱡᱟ ᱠᱮᱫ ᱠᱚᱣᱟ ᱟᱡ ᱴᱷᱮᱱ᱾ ᱟᱨᱮ, ᱱᱚᱣᱟ ᱠᱚᱫᱚ ᱮᱲᱮ ᱠᱟᱛᱷᱟᱭ ᱞᱟᱹᱭᱮᱜᱼᱟ᱾ ᱱᱚᱣᱟ ᱫᱚ ᱟᱹᱰᱤ ᱮᱲᱮ ᱠᱟᱛᱷᱟᱭ ᱞᱟᱹᱭᱮᱜᱼᱟ᱾ ᱢᱤᱫ ᱦᱚᱲ ᱤᱧ, ᱟᱹᱞᱤᱧ ᱢᱤᱫᱴᱤᱡ ᱦᱚᱲ, ᱤᱧᱤᱡ ᱮᱨᱟᱧ ᱵᱷᱮᱡᱟ ᱠᱚᱣᱟ ᱵᱟᱞᱟᱛᱠᱟᱨ ᱞᱟᱹᱜᱤᱫ? ᱦᱮᱸ, ᱥᱟᱯᱷᱮᱫ ᱡᱷᱩᱴ, ᱴᱟᱴᱠᱟ ᱴᱷᱤᱠᱟᱹᱜ ᱠᱟᱱᱟ ᱱᱚᱣᱟ ᱫᱚ᱾ ᱢᱤᱫᱴᱤᱡ ᱮᱨᱟ ᱡᱟᱦᱟᱸᱭ ᱜᱮ ᱫᱩᱥᱮ, ᱡᱟᱦᱟᱸᱭ ᱜᱮ ᱢᱮᱱ ᱢᱟᱥᱮ, ᱚᱠᱟ ᱞᱮᱠᱟᱱ ᱠᱚᱲᱟ ᱠᱟᱱᱟᱭ ᱡᱮ ᱫᱩ ᱤᱧᱤᱡ ᱵᱟᱹᱦᱩ ᱵᱟᱞᱟᱛᱠᱟᱨ ᱯᱮ, ᱚᱱᱠᱟᱭ ᱢᱮᱱᱟ? ᱢᱤᱫᱴᱤᱡ ᱛᱤᱥ ᱦᱚᱸ ᱵᱟᱭ ᱢᱮᱱᱟ ᱚᱱᱟ ᱫᱚ᱾ ᱚᱱᱟ ᱫᱚ ᱮᱠᱫᱚᱢ ᱯᱩᱨᱟᱹ, ᱚᱱᱟ ᱢᱟ ᱯᱩᱨᱟᱹ ᱥᱟᱯᱷᱮᱫ ᱡᱷᱩᱴᱮ ᱢᱮᱱᱮᱜᱼᱟ᱾ ᱚᱱᱟ ᱦᱚᱸ ᱫᱤᱥᱚᱢ ᱦᱚᱲ ᱵᱟᱠᱚ ᱴᱷᱤᱠᱟᱹ ᱫᱟᱲᱮᱭᱟᱜ ᱠᱟᱱᱟ᱾ ᱤᱧᱤᱧ ᱵᱷᱮᱡᱟ ᱠᱚᱣᱟ᱾ ᱟᱨᱮ, ᱚᱱᱟ ᱫᱤᱱ ᱛᱟᱦᱮᱸᱭᱮᱱᱟ ᱤᱧ ᱥᱟᱞᱟᱜ ᱨᱮ, ᱮᱱᱠᱷᱟᱱ ᱪᱤᱠᱟᱹ ᱤᱧ ᱫᱚᱧ ᱢᱮᱛᱟᱭᱟ ᱡᱮ ᱵᱟᱞᱟᱛᱠᱟᱨ ᱯᱮ? ᱚᱱᱟ ᱜᱷᱚᱴᱱᱟ ᱠᱚᱭ ᱞᱟᱹᱭᱟ, ᱮᱱᱠᱷᱟᱱ ᱚᱱᱟ ᱥᱟᱶᱛᱮ ᱩᱱᱟᱹᱜ ᱡᱩᱫᱤ ᱜᱷᱚᱴᱱᱟ ᱦᱩᱭᱮᱱᱟ, ᱮᱱᱠᱷᱟᱱ ᱚᱱᱟ ᱦᱚᱲ ᱫᱚ ᱞᱤᱧ ᱛᱟᱦᱮᱸ ᱠᱟᱱ ᱜᱮᱭᱟᱞᱤᱧ, ᱟᱹᱞᱤᱧ ᱢᱤᱫ ᱫᱷᱟᱣ ᱛᱮᱞᱤᱧ ᱛᱟᱦᱮᱸ ᱠᱟᱱ ᱜᱮᱭᱟ, ᱥᱟᱶ ᱨᱮᱞᱤᱧ ᱛᱟᱦᱮᱸ ᱠᱟᱱ ᱜᱮᱭᱟ᱾ ᱮᱱᱠᱷᱟᱱ ᱩᱱ ᱡᱚᱦᱚᱜ ᱢᱟ ᱵᱟᱭ ᱢᱮᱛᱟ ᱫᱤᱧᱟ ᱡᱮ ᱵᱟᱞᱟᱛᱠᱟᱨ ᱨᱮᱢ ᱵᱷᱮᱡᱟ ᱠᱮᱫ ᱠᱚᱣᱟ᱾ ᱱᱚᱣᱟ ᱡᱤᱱᱤᱥ ᱪᱮᱫᱟᱜ ᱵᱟᱭ ᱢᱮᱱ ᱞᱟᱜᱼᱟ? ᱟᱨ ᱱᱚᱣᱟ ᱢᱟ ᱮᱦᱚᱵ ᱨᱮᱱᱟᱜ ᱠᱟᱛᱷᱟ ᱠᱟᱱᱟ, ᱞᱟᱹᱭ ᱠᱮᱜᱼᱟᱭ, ᱮᱦᱚᱵ ᱨᱮᱱᱟᱜ ᱠᱟᱛᱷᱟᱭ ᱢᱮᱱᱮᱜᱼᱟ, ᱱᱚᱣᱟ ᱡᱮ ᱜᱤᱫᱽᱨᱟᱹ ᱪᱮᱛᱟᱱ ᱤᱧ ᱚᱱᱟ ᱯᱨᱮᱜᱱᱮᱱᱴ ᱞᱮᱱᱟᱹᱧ, ᱩᱱ ᱡᱚᱦᱚᱜ ᱯᱮᱭᱟ ᱦᱚᱲ ᱡᱩᱣᱟᱹ ᱮᱱᱮᱡ ᱪᱟᱞᱟᱣ ᱠᱟᱱᱟᱭ, ᱟᱨ ᱩᱱᱤ ᱫᱚ ᱵᱷᱮᱡᱟ ᱠᱮᱫ ᱠᱚᱣᱟᱭ ᱵᱟᱞᱟᱛᱠᱟᱨ ᱞᱟᱹᱜᱤᱫ᱾ ᱢᱟᱥᱮ ᱴᱷᱤᱠᱟᱹᱭ ᱢᱮ, ᱡᱚᱠᱷᱚᱱ ᱱᱚᱣᱟ ᱯᱨᱚᱛᱷᱚᱢ ᱤᱭᱟᱹ ᱨᱮᱱᱟᱜ ᱠᱟᱱᱟ, ᱮᱱᱠᱷᱟᱱ ᱩᱱᱟᱹᱜ ᱥᱮᱨᱢᱟ ᱤᱧ ᱜᱮ ᱟᱹᱞᱤᱧ ᱜᱮᱞᱤᱧ ᱛᱟᱦᱮᱸᱭᱮᱱᱟᱞᱤᱧ᱾ ᱮᱱᱠᱷᱟᱱ ᱪᱮᱫᱟᱜ ᱵᱟᱭ ᱢᱮᱱ ᱞᱟᱜᱼᱟ? ᱱᱚᱣᱟ ᱠᱟᱛᱷᱟ ᱱᱚᱝᱠᱟ ᱠᱚᱫᱚ ᱵᱟᱭ ᱚᱵᱡᱮᱠᱥᱚᱱ ᱞᱟᱜᱼᱟ? ᱪᱮᱫᱟᱜ ᱚᱱᱟ ᱦᱟᱹᱱᱤ ᱢᱟᱱᱮᱢ ᱤᱭᱟᱹ ᱞᱟᱜᱼᱟ? ᱦᱮᱸ? ᱛᱤᱱᱟᱹᱜ ᱮᱲᱮ ᱠᱟᱛᱷᱟᱭ ᱢᱮᱱᱮᱜᱼᱟ? ᱴᱟᱴᱠᱟ ᱱᱚᱣᱟ ᱮᱲᱮ, ᱯᱩᱨᱟᱹ ᱮᱲᱮ ᱠᱟᱛᱷᱟᱭ ᱞᱟᱹᱭᱮᱜᱼᱟ᱾ ᱢᱟᱥᱮ ᱢᱮᱱ ᱵᱤᱱ᱾ ᱯᱨᱚᱛᱷᱚᱢ ᱱᱟᱣᱟ ᱱᱟᱣᱟ ᱵᱟᱯᱞᱟ ᱨᱮ ᱟᱹᱞᱤᱧ ᱱᱚᱝᱠᱟ ᱮᱴᱟᱜ ᱦᱚᱲ ᱞᱤᱧ ᱵᱷᱮᱡᱟᱭᱟ, ᱮᱱᱠᱷᱟᱱ ᱢᱟᱥᱮ? ᱡᱚᱠᱷᱚᱱ ᱩᱱᱟᱹᱜ ᱡᱩᱫᱤ ᱞᱤᱧ ᱩᱱᱟᱹᱜ ᱞᱤᱧ ᱟᱡ ᱱᱚᱣᱟ ᱵᱟᱹᱞᱤᱧ ᱠᱩᱥᱤᱭᱟᱭ ᱠᱟᱱᱟ, ᱮᱱᱠᱷᱟᱱ ᱢᱟ ᱟᱹᱞᱤᱧ ᱢᱟ ᱯᱩᱨᱟᱹ ᱚᱛᱛᱟᱪᱟᱨ ᱞᱤᱧ ᱦᱩᱱᱟᱹᱝ ᱟᱡ ᱥᱟᱞᱟᱜ ᱛᱮ᱾ ᱩᱱᱟᱹᱜ ᱥᱮᱨᱢᱟ ᱦᱩᱱᱟᱹᱝ ᱵᱤᱛᱟᱹᱣ ᱜᱮ ᱵᱟᱹᱞᱤᱧ ᱵᱤᱛᱟᱹᱣᱟ ᱦᱩᱱᱟᱹᱝ ᱟᱡ ᱥᱟᱞᱟᱜ᱾ ᱪᱮᱫᱟᱜ ᱞᱤᱧ ᱵᱤᱛᱟᱹᱣᱟ ᱦᱩᱱᱟᱹᱝ? ᱡᱚᱠᱷᱚᱱ ᱥᱩᱨᱩ ᱨᱮ ᱟᱹᱞᱤᱧ ᱱᱚᱝᱠᱟᱱ ᱜᱷᱚᱴᱚᱱᱟ ᱟᱹᱞᱤᱧ ᱞᱤᱧ ᱟᱫᱮᱥ ᱞᱤᱧ ᱮᱢᱟᱣ ᱠᱟᱱᱟ, ᱩᱱᱟᱹᱜ ᱯᱮ ᱦᱚᱲ ᱪᱟᱞᱟᱜ ᱯᱮ ᱟᱨ ᱵᱟᱞᱟᱛᱠᱟᱨ ᱯᱮ, ᱮᱱᱠᱷᱟᱱ ᱩᱱᱟᱹᱜ ᱫᱤᱱ ᱫᱚ ᱦᱩᱱᱟᱹᱝ ᱟᱹᱞᱤᱧ ᱴᱷᱮᱱ ᱫᱚ ᱛᱟᱦᱮᱸ ᱦᱚᱸ ᱵᱟᱭ ᱛᱟᱦᱮᱸ ᱫᱟᱲᱮᱭᱟᱫᱟ ᱦᱩᱱᱟᱹᱝ᱾ ᱦᱮᱸ, ᱪᱤᱠᱟᱹ ᱛᱟᱦᱮᱱᱟ ᱦᱩᱱᱟᱹᱝ? ᱟᱞᱮ ᱚᱲᱟᱜ ᱟᱡ ᱤᱧ ᱥᱟᱞᱟᱜ ᱱᱮᱭᱟᱣ ᱟᱠᱟᱫ ᱞᱤᱧᱟ, ᱱᱟ ᱤᱧ ᱟᱡ ᱤᱧ ᱱᱮᱭᱟᱣ ᱟᱭᱟ᱾ ᱟᱞᱮ ᱫᱚ ᱟᱹᱰᱤ ᱪᱮᱦᱨᱟ ᱞᱮ ᱛᱟᱦᱮᱸᱭᱟ᱾ ᱛᱤᱥ ᱦᱚᱸ ᱵᱟᱞᱮ ᱱᱮᱭᱟᱣ ᱟᱠᱟᱱᱟ, ᱱᱮᱭᱟᱣ ᱦᱚᱸ᱾ ᱟᱨ ᱪᱟᱞᱟᱣ ᱟᱠᱟᱱᱟ, ᱟᱡ ᱤᱭᱟᱹ ᱛᱮᱜᱮ ᱪᱟᱞᱟᱣ ᱟᱠᱟᱱᱟᱭ᱾ ᱟᱨ ᱪᱟᱞᱟᱜ ᱡᱚᱠᱷᱚᱱ ᱦᱚᱧ ᱢᱮᱛᱟᱭ ᱠᱟᱱ ᱜᱮᱭᱟ, "ᱟᱞᱚᱢ ᱪᱟᱞᱟᱜᱼᱟ, ᱟᱞᱚᱢ ᱪᱟᱞᱟᱜᱼᱟ᱾" ᱩᱱᱤ ᱪᱤᱠᱟᱹᱭᱟᱢ? ᱟᱨ ᱟᱹᱜᱩ ᱟᱹᱰᱤ ᱦᱚᱲ, ᱟᱡ ᱵᱟᱵᱟ ᱦᱚᱸᱭ ᱛᱟᱦᱮᱸᱭᱟ, ᱟᱡ ᱤᱭᱟᱹ ᱨᱮ, ᱤᱧᱤᱡ ᱜᱤᱫᱽᱨᱟᱹ ᱦᱚᱸᱭ ᱛᱟᱦᱮᱸᱭᱟ, ᱟᱹᱜᱩ ᱟᱠᱟᱫᱮᱞᱮ, ᱛᱤᱱᱟᱹᱜ ᱵᱷᱟᱨ ᱞᱮ ᱟᱹᱜᱩ ᱟᱠᱟᱫᱮ, ᱩᱱᱤ ᱠᱚᱲᱟ ᱥᱟᱞᱟᱜ ᱜᱮ ᱧᱤᱨᱟᱭ᱾ ᱟᱪᱪᱷᱟ᱾ ᱛᱤᱱᱟᱹᱜ ᱵᱟᱨ ᱜᱤᱫᱽᱨᱟᱹ ᱞᱮᱠᱟ, ᱤᱧᱤᱡ ᱜᱤᱫᱽᱨᱟᱹ ᱞᱮᱠᱟᱞᱤᱧ ᱟᱹᱜᱩᱭᱮᱭᱟᱞᱮ, ᱡᱮ ᱟᱞᱚᱢ ᱦᱮᱡ ᱨᱩᱣᱟᱹᱲᱚᱜ ᱢᱮ, ᱚᱲᱟᱜ ᱨᱟᱹᱯᱩᱫᱚᱜ ᱠᱟᱱᱟ᱾ ᱢᱤᱫᱴᱤᱡ ᱜᱤᱫᱽᱨᱟᱹ ᱱᱤᱛᱚᱜ ᱩᱱᱟᱹᱜ ᱤᱭᱟᱹ ᱠᱟᱛᱮ, ᱢᱚᱛᱞᱚᱵ, ᱩᱱᱟᱹᱜ ᱚᱲᱟᱜ ᱫᱩᱣᱟᱹᱨ ᱵᱮᱱᱟᱣ ᱠᱟᱛᱮ, ᱜᱤᱫᱽᱨᱟᱹ ᱯᱤᱫᱽᱨᱟᱹ ᱦᱟᱨᱟ ᱠᱟᱛᱮ ᱱᱤᱛᱚᱜ ᱡᱩᱫᱤ ᱤᱭᱟᱹ, ᱮᱱᱠᱷᱟᱱ ᱫᱚ ᱴᱟᱴᱠᱟ, ᱢᱚᱛᱞᱚᱵ, ᱟᱹᱰᱤ ᱵᱟᱹᱲᱤᱡ ᱡᱤᱱᱤᱥ ᱠᱟᱱ ᱜᱮᱭᱟ ᱱᱚᱣᱟ ᱫᱚ, ᱮᱠᱫᱚᱢ ᱵᱟᱹᱲᱤᱡ ᱢᱟᱱᱮ ᱡᱤᱱᱤᱥ ᱠᱟᱱᱟ᱾ ᱱᱚᱣᱟ ᱢᱟ ᱮᱠᱫᱚᱢ ᱦᱩᱭ ᱜᱮᱭᱟ᱾ ᱮᱱᱠᱷᱟᱱ ᱱᱤᱛ ᱫᱚ ᱜᱤᱫᱽᱨᱟᱹ ᱠᱚᱫᱚ ᱢᱟᱱᱮ ᱚᱠᱟᱨᱮ ᱢᱮᱱᱟᱜ ᱠᱚᱛᱮ? ᱜᱤᱫᱽᱨᱟᱹ ᱫᱚ ᱮᱱᱠᱷᱟᱱ ᱟᱹᱞᱤᱧ ᱴᱷᱮᱱ ᱜᱮ ᱢᱮᱱᱟᱜ ᱠᱚᱣᱟ᱾ ᱟᱪᱪᱷᱟ᱾ ᱜᱤᱫᱽᱨᱟᱹ ᱚᱱᱟ ᱦᱚᱸᱞᱤᱧ ᱢᱮᱛᱟ ᱫᱮᱭᱟ ᱡᱮ ᱱᱤᱛᱚᱝ ᱱᱟᱣᱟ ᱱᱟᱣᱟ ᱚᱠᱚᱭ ᱦᱚᱸ ᱠᱚ ᱵᱟᱰᱟᱭᱟ, ᱢᱮᱛᱟᱭ ᱠᱟᱹᱱᱟᱹᱧ, "ᱦᱮᱡ ᱨᱩᱣᱟᱹᱲᱚᱜ ᱢᱮ, ᱥᱮ ᱱᱟᱦᱟᱜ ᱜᱤᱫᱽᱨᱟᱹᱢ ᱩᱭᱦᱟᱹᱨ ᱠᱤᱱᱟ?" "ᱵᱟᱹᱧ ᱩᱭᱦᱟᱹᱨ ᱠᱤᱱᱟ" ᱢᱮᱱᱮᱫᱼᱟᱭ, "ᱧᱩ ᱜᱩᱡᱩᱜ ᱟᱹᱧ, ᱯᱟᱹᱥᱤ ᱜᱩᱡᱩᱜ ᱟᱹᱧ" ᱢᱮᱱᱮᱫᱼᱟᱭ, ᱮᱱᱨᱮᱦᱚᱸ ᱜᱤᱫᱽᱨᱟᱹ ᱵᱟᱹᱧ ᱩᱭᱦᱟᱹᱨ ᱠᱤᱱᱟ᱾ ᱮᱱᱠᱷᱟᱱ ᱱᱤᱛᱚᱜ ᱪᱮᱫᱟᱜ ᱮ ᱯᱷᱳᱱ ᱟᱹᱠᱤᱱ ᱠᱟᱱᱟ ᱜᱤᱫᱽᱨᱟᱹ? ᱟᱡ ᱡᱚᱠᱷᱚᱱ ᱮ ᱢᱮᱱ ᱞᱟᱜᱼᱟ ᱱᱚᱣᱟ ᱠᱟᱛᱷᱟ ᱡᱮ ᱵᱟᱹᱧ ᱩᱭᱦᱟᱹᱨ ᱠᱤᱱᱟ, ᱧᱩ ᱜᱩᱡᱩᱜ ᱟᱹᱧ, ᱯᱟᱹᱥᱤ ᱜᱩᱡᱩᱜ ᱟᱹᱧ, ᱮᱱᱠᱷᱟᱱ ᱪᱮᱫᱟᱜ ᱱᱤᱛᱚᱜ ᱮᱢ ᱩᱭᱦᱟᱹᱨᱮᱫ ᱠᱤᱱᱟ ᱜᱤᱫᱽᱨᱟᱹ? ᱪᱮᱫᱟᱜ ᱮᱢ ᱯᱷᱳᱱ ᱟᱹᱠᱤᱱ ᱠᱟᱱᱟ ᱵᱟᱨ ᱠᱮ ᱵᱟᱨ? ᱯᱩᱭᱥᱟᱹᱧ ᱮᱢᱟᱭ ᱠᱟᱱᱟ᱾ ᱤᱧ ᱢᱟᱧ ᱢᱮᱛᱟ ᱫᱮᱭᱟ, ᱢᱤᱫ ᱯᱚᱭᱥᱟ ᱟᱢᱟᱜ ᱫᱚ ᱵᱟᱝ ᱫᱚᱨᱠᱟᱨ, ᱟᱢᱟᱜ ᱯᱚᱭᱥᱟ ᱟᱢ ᱴᱷᱮᱱ ᱜᱮ ᱞᱟᱜᱟᱣ ᱡᱚᱝ ᱢᱮ᱾ ᱮᱱᱠᱷᱟᱱ ᱟᱹᱛᱩ ᱠᱚᱨᱮ ᱫᱚ ᱱᱚᱣᱟ ᱠᱚ ᱤᱫᱤ ᱠᱟᱛᱮ ᱢᱤᱫ ᱫᱷᱟᱣ ᱦᱚᱸ ᱫᱩᱲᱩᱵ ᱫᱚ ᱵᱟᱝ ᱦᱩᱭ ᱟᱠᱟᱱᱟ? ᱫᱩᱲᱩᱵ ᱦᱩᱭ ᱟᱠᱟᱱᱟ, ᱫᱩᱯᱲᱩᱵ ᱦᱩᱭ ᱟᱠᱟᱱᱟ᱾ ᱟᱨ ᱡᱟᱦᱟᱸ ᱞᱮᱠᱟᱭ ᱞᱟᱹᱭ ᱫᱟᱭ, ᱢᱤᱫ ᱫᱷᱟᱣ ᱦᱚᱸ ᱫᱩᱲᱩᱵ ᱵᱟᱝ ᱦᱩᱭ ᱟᱠᱟᱱᱟ? ᱵᱟᱝ ᱜᱮ, ᱫᱩᱯᱲᱩᱵ ᱦᱩᱭ ᱟᱠᱟᱱᱟ, ᱫᱩᱯᱲᱩᱵ ᱦᱩᱭ ᱟᱠᱟᱱᱟ, ᱚᱞ ᱚᱯᱚᱞ ᱦᱩᱭ ᱮᱱᱟ᱾ ᱟᱪᱪᱷᱟ᱾ ᱫᱩᱯᱲᱩᱵ ᱦᱩᱭ ᱟᱠᱟᱱᱟ, ᱵᱟᱭ ᱵᱟᱲᱟᱭᱟ ᱱᱚᱣᱟ ᱠᱟᱛᱷᱟ ᱫᱚ, ᱡᱮ ᱵᱟᱠᱚ ᱞᱟᱹᱭ ᱟᱠᱟᱫᱮᱭᱟ ᱟᱡ ᱨᱮᱱ ᱤᱭᱟᱹ ᱠᱚ᱾ ᱱᱚᱝᱠᱟᱱ ᱟᱞᱮ ᱴᱷᱮᱱ ᱱᱚᱝᱠᱟᱱ ᱦᱚᱲ ᱢᱮᱱᱟᱜ ᱠᱚᱣᱟ ᱡᱮ ᱠᱚ ᱞᱟᱹᱭ ᱟᱭ ᱠᱟᱱᱟ ᱠᱚ, ᱱᱚᱝᱠᱟ ᱱᱚᱝᱠᱟ, ᱦᱟᱱᱠᱟ ᱱᱚᱝᱠᱟ᱾ ᱟᱫᱚ ᱡᱟᱦᱟᱸ ᱞᱮᱠᱟᱢ ᱞᱟᱹᱭ ᱠᱮᱫᱟ ᱦᱟᱸᱜ ᱫᱟᱫᱟ, ᱫᱩᱯᱲᱩᱵ ᱦᱩᱭ ᱠᱟᱱᱟ, ᱟᱫᱚ ᱚᱱᱟ ᱫᱩᱯᱲᱩᱵ ᱨᱮᱫᱚ ᱟᱡ ᱮ ᱥᱮᱴᱮᱨ ᱞᱮᱱᱟᱭ ᱥᱮ ᱵᱟᱝᱟ? ᱵᱟᱝ ᱜᱮ, ᱚᱱᱟ ᱠᱚᱨᱮ ᱫᱚ ᱵᱟᱭ ᱥᱮᱴᱮᱨ ᱟᱠᱟᱱᱟ᱾ ᱛᱤᱱᱟᱹᱜ ᱵᱟᱨ ᱠᱚᱢᱮᱱᱴ ᱠᱚᱛᱮ ᱠᱚ ᱞᱟᱹᱭ ᱟᱠᱟᱫᱮᱭᱟ, ᱢᱮᱱ ᱟᱠᱟᱫᱮᱭᱟ ᱡᱮ ᱦᱤᱡᱩᱜ ᱢᱮ, ᱦᱤᱡᱩᱜ ᱢᱮ, ᱟᱠᱷᱲᱟ ᱫᱩᱯᱲᱩᱵ ᱢᱮ, ᱚᱸᱰᱮ ᱠᱚᱢᱮᱱᱴ, ᱴᱤᱵᱷᱤ ᱨᱮ, ᱱᱚᱣᱟ ᱥᱳᱥᱟᱞ ᱢᱤᱰᱤᱭᱟ ᱨᱮ ᱨᱚᱲ ᱠᱟᱛᱮ ᱫᱚ ᱠᱳᱭ ᱯᱷᱟᱭᱫᱟ ᱛᱟᱢ ᱵᱟᱭ ᱦᱩᱭᱩᱜᱼᱟ, ᱦᱤᱡᱩᱜ ᱢᱮ᱾ ᱚᱱᱟ ᱦᱚᱸᱠᱚ ᱢᱮᱱ ᱟᱠᱟᱫ, ᱠᱚᱢᱮᱱᱴ ᱠᱟᱛᱮ ᱠᱚ ᱞᱟᱹᱭ ᱟᱠᱟᱫᱮᱭᱟ᱾ ᱚᱠᱟᱨᱮ ᱦᱤᱡᱩᱜ ᱠᱟᱱᱟ? ᱡᱚᱠᱷᱚᱱ ᱟᱡ ᱱᱚᱰᱮ ᱱᱚᱣᱟ ᱠᱳᱨᱴ ᱮ ᱦᱮᱡ ᱫᱟᱲᱮᱭᱟᱜ ᱠᱟᱱᱟ, ᱠᱳᱨᱴ ᱱᱚᱰᱮ ᱟᱞᱮ ᱡᱟᱢᱥᱮᱫᱽᱯᱩᱨ ᱴᱟᱴᱟ ᱦᱮᱡ ᱫᱟᱲᱮᱭᱟᱜ ᱠᱟᱱᱟ, ᱚᱸᱰᱮ ᱠᱷᱚᱱᱟᱜ ᱟᱞᱮ 3 ᱠᱤᱞᱳᱢᱤᱴᱟᱨ ᱛᱟᱞᱮ ᱚᱲᱟᱜ ᱛᱟᱞᱮ ᱢᱮᱱᱟᱜᱼᱟ ᱱᱚᱰᱮ᱾ ᱡᱩᱫᱤ ᱛᱟᱲᱟᱢ ᱛᱮ ᱛᱟᱲᱟᱢᱟᱭ ᱥᱮ 10 ᱢᱤᱱᱤᱴ ᱨᱮ ᱥᱮᱴᱮᱨᱚᱜᱼᱟ, ᱮᱱᱠᱷᱟᱱ ᱱᱚᱰᱮ ᱪᱮᱫᱟᱜ ᱵᱟᱭ ᱦᱮᱡ ᱫᱟᱲᱮᱭᱟᱜ ᱠᱟᱱᱟ? ᱦᱮᱸ, ᱥᱳᱥᱟᱞ ᱢᱤᱰᱤᱭᱟ ᱛᱮᱜᱮ ᱨᱚᱲᱮᱫᱼᱟᱭ᱾ ᱟᱫᱚ ᱟᱨᱦᱚᱸᱭ ᱢᱮᱱᱮᱫᱼᱟ ᱱᱚᱰᱮ, ᱡᱚᱠᱷᱚᱱ ᱠᱚ ᱢᱮᱛᱟᱭ ᱠᱟᱱᱟ, ᱢᱟᱹᱡᱷᱤ ᱯᱟᱨᱜᱟᱱᱟ ᱫᱩᱲᱩᱵ ᱦᱚᱪᱚ ᱠᱚᱢᱮ, ᱢᱮᱱ ᱟᱨᱦᱚᱸ ᱡᱚᱵᱟᱵ ᱮ ᱮᱢ ᱨᱩᱣᱟᱹᱲᱮᱫᱼᱟ ᱱᱚᱣᱟ ᱡᱮ, ᱤᱧᱟᱹᱜ ᱫᱚ ᱯᱩᱭᱥᱟᱹ ᱵᱟᱹᱪᱩᱜ ᱟᱱᱟ, ᱢᱮᱱᱮᱫᱼᱟ, ᱢᱟᱹᱡᱷᱤ ᱯᱟᱨᱜᱟᱱᱟ ᱫᱩᱯᱲᱩᱵ ᱫᱚᱦᱚ ᱞᱟᱹᱜᱤᱫ ᱫᱚ ᱚᱱᱟ ᱯᱟᱹᱴᱭᱟᱹ ᱵᱮᱱ ᱦᱚᱸ ᱛᱚᱠᱚ ᱧᱟᱢ ᱜᱮᱭᱟ, ᱚᱱᱟᱭ ᱢᱮᱱ ᱠᱮᱜᱼᱟ᱾ ᱟᱨᱮ, ᱟᱢ ᱪᱟᱞᱟᱣ ᱠᱟᱛᱮ ᱟᱢ ᱠᱟᱹᱢᱤ ᱠᱟᱱᱟ, ᱥᱳᱥᱟᱞ ᱢᱤᱰᱤᱭᱟ ᱨᱮᱦᱚᱸ ᱚᱱᱟᱢ ᱫᱮᱠᱷᱟᱣᱮᱫ ᱜᱮᱭᱟ, ᱱᱚᱰᱮ ᱠᱤᱱ ᱤᱭᱟᱹ ᱛᱟᱹᱞᱤᱧ, ᱱᱚᱣᱟ ᱞᱮᱵᱟᱨ ᱨᱩᱢ ᱛᱟᱞᱮ, ᱱᱟᱣᱟ ᱛᱟᱞᱮ, ᱦᱟᱱᱟ ᱛᱟᱞᱮ, ᱫᱟᱠᱟᱧ ᱤᱥᱤᱱᱮᱜᱼᱟ, ᱪᱤᱠᱟᱹᱧ ᱤᱥᱤᱱᱮᱜᱼᱟ, 12,000, 15,000 ᱯᱮᱢᱮᱱᱴ ᱛᱟᱢ, ᱮᱠᱞᱟ ᱤᱭᱟᱹ ᱦᱚᱲ ᱠᱟᱱᱟᱢ, ᱱᱚᱰᱮ ᱮᱱᱠᱷᱟᱱ ᱫᱚ ᱯᱟᱹᱴᱭᱟᱹ ᱵᱮᱨᱮᱫ ᱫᱚ ᱵᱟᱢ ᱢᱮᱱ ᱫᱟᱲᱮᱭᱟᱜ ᱠᱟᱱᱟ᱾ ᱛᱤᱱᱟᱹᱜ 15 ᱞᱟᱠᱷ ᱠᱚ ᱠᱚᱭ ᱢᱮᱭᱟ, ᱪᱮ 1 ᱠᱟᱨᱳᱲ ᱠᱚ ᱠᱚᱭ ᱢᱮᱭᱟ? ᱱᱚᱰᱮ ᱪᱮᱫᱟᱜ ᱮᱢ ᱮᱲᱮᱭᱮᱫ ᱠᱚᱣᱟ ᱦᱚᱲ ᱫᱚ? ᱟᱨ ᱯᱩᱨᱟᱹ ᱵᱷᱤᱰᱤᱭᱳ ᱨᱮᱢ ᱫᱮᱠᱷᱟᱣᱮᱫᱼᱟ ᱡᱮᱢ ᱠᱟᱹᱢᱤ ᱠᱟᱱᱟ᱾ ᱱᱚᱰᱮ ᱛᱤᱧ ᱞᱮᱵᱟᱨ, ᱱᱚᱰᱮ ᱫᱚ ᱠᱟᱹᱢᱤ ᱠᱟᱱᱟᱞᱮ, ᱦᱟᱱᱟ ᱱᱟᱣᱟ ᱠᱚ ᱡᱚᱛᱚᱢ ᱫᱮᱠᱷᱟᱣᱮᱫᱼᱟ᱾ ᱪᱤᱠᱟᱹ ᱮᱱᱠᱷᱟᱱ ᱫᱚ ᱱᱚᱰᱮ ᱦᱮᱡ ᱠᱟᱛᱮ ᱫᱚ ᱵᱟᱢ ᱮᱢ ᱫᱟᱲᱮᱭᱟᱜᱼᱟ᱾ ᱦᱮᱸ, ᱱᱚᱰᱮ ᱛᱤᱱᱟᱹᱜ ᱠᱚ ᱠᱚᱭ ᱢᱮᱭᱟ? ᱵᱟᱠᱷᱟᱱ 500 ᱴᱟᱠᱟ ᱠᱚᱭ ᱢᱮᱭᱟ ᱠᱚ, 1000 ᱴᱟᱠᱟ ᱠᱚ ᱠᱚᱭ ᱢᱮᱭᱟ ᱠᱚ᱾ ᱚᱱᱟ ᱫᱩᱯᱲᱩᱵ ᱞᱟᱹᱜᱤᱫ ᱵᱟᱢ ᱫᱚᱦᱚᱭᱮᱫ ᱠᱚᱣᱟ᱾ ᱟᱨ ᱡᱟᱦᱟᱸ ᱛᱤᱥ ᱜᱮ ᱤᱧ ᱦᱚᱧ ᱢᱮᱛᱟᱭᱟ ᱫᱩᱯᱲᱩᱵ ᱢᱮᱱᱠᱷᱟᱱ, ᱫᱩᱯᱲᱩᱵ ᱡᱩᱫᱤ ᱫᱮᱞᱟ ᱦᱤᱡᱩᱜ ᱢᱮ ᱛᱚᱵᱮ, ᱢᱮᱱᱟ, ᱱᱤᱛᱚᱜ ᱜᱮ ᱤᱭᱟᱹᱭ ᱢᱮ, ᱱᱤᱛᱚᱜ ᱜᱮ, ᱱᱮᱜ ᱱᱤᱛᱚᱜ ᱜᱮ᱾ ᱚᱱᱟ ᱢᱤᱫᱴᱤᱡ ᱠᱟᱛᱷᱟ ᱠᱟᱱᱟ? ᱛᱩᱨᱟᱹᱱᱛ ᱦᱩᱭ ᱜᱚᱫᱚᱜᱼᱟ? ᱦᱮᱸ, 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 ᱦᱮᱸ᱾ ᱮᱱᱠᱷᱟᱱ ᱱᱤᱛ ᱦᱚᱸ ᱫᱩᱯᱲᱩᱵ ᱫᱚᱯᱮ ᱞᱟᱹᱭᱟᱭ ᱜᱮᱭᱟ ᱯᱮ? ᱟᱨᱮ ᱞᱟᱹᱭᱟ, ᱵᱟᱠᱷᱟᱱ ᱪᱮᱫᱟᱜ ᱵᱟᱢ ᱞᱟᱹᱭᱟ? ᱟᱢ ᱡᱩᱫᱤ ᱟᱢ ᱥᱳᱥᱟᱞ ᱢᱤᱰᱤᱭᱟ ᱛᱮᱢ ᱞᱟᱹᱭᱟ, ᱮᱱᱠᱷᱟᱱ ᱫᱚ ᱦᱤᱡᱩᱜ ᱢᱮ, ᱦᱤᱡᱩᱜ ᱢᱮ᱾ ᱟᱫᱚ ᱢᱮᱱᱟ ᱮᱲᱮ ᱠᱟᱛᱷᱟ ᱜᱮ, ᱵᱟᱹᱧ ᱪᱟᱞᱟᱣ ᱟᱠᱟᱱᱟ ᱢᱮᱱᱮᱫᱼᱟᱭ, ᱦᱟᱸᱰᱮᱧ ᱪᱟᱞᱟᱣ, ᱢᱟᱹᱡᱷᱤ ᱚᱲᱟᱜ ᱤᱧ ᱪᱟᱞᱟᱣ ᱞᱮᱱ ᱜᱮᱭᱟ, ᱨᱟᱜ ᱟᱠᱟᱱᱟᱹᱧ᱾ ᱭᱟ, ᱦᱮᱡ ᱜᱮ ᱵᱟᱢ ᱦᱮᱡ ᱟᱠᱟᱱ ᱠᱷᱟᱱ ᱫᱚ ᱮᱱᱠᱷᱟᱱ ᱪᱤᱠᱟ ᱟᱢ ᱫᱚᱢ ᱢᱟᱹᱡᱷᱤ ᱚᱲᱟᱜ ᱨᱮᱢ ᱪᱟᱞᱟᱣ ᱮᱱᱟ? ᱟᱢ ᱢᱟ ᱪᱟᱞᱟᱣ ᱠᱟᱛᱮ, ᱢᱤᱫ ᱫᱷᱟᱣ ᱪᱟᱞᱟᱣ ᱠᱟᱛᱮ ᱢᱟ ᱪᱟᱞᱟᱣ ᱦᱮᱡ ᱜᱮ ᱵᱟᱢ ᱦᱮᱡ ᱞᱮᱱᱟ᱾ ᱢᱮᱱᱟ ᱵᱟᱠᱚ ᱜᱚᱲᱚᱧ ᱠᱟᱱᱟ, ᱩᱱᱟᱹᱜ ᱮᱲᱮ, ᱩᱱᱟᱹᱜ ᱤᱭᱟᱹᱭᱮᱜᱼᱟ᱾ ᱡᱚᱠᱷᱚᱱ ᱟᱡᱟᱜ ᱴᱤᱵᱷᱤ ᱫᱤᱥᱚᱢ ᱨᱮ ᱨᱚᱲ ᱠᱮᱜᱼᱟᱭ, ᱢᱟᱱᱮ ᱵᱟᱞᱟᱛᱠᱟᱨ ᱠᱤᱫᱤᱧᱟ ᱠᱚ, ᱪᱤᱠᱟ ᱠᱤᱫᱤᱧᱟ ᱠᱚ, ᱢᱟᱹᱡᱷᱤ ᱚᱲᱟᱜ ᱨᱮᱱ ᱫᱚ ᱮᱱᱠᱷᱟᱱ ᱫᱚ ᱚᱱᱟ ᱫᱚ ᱵᱟᱢ ᱪᱟᱞᱟᱣ ᱫᱟᱲᱮᱭᱟᱫᱟ? ᱤᱭᱟᱹ ᱫᱚ ᱵᱟᱢ, ᱱᱚᱣᱟ ᱛᱷᱟᱱᱟ ᱨᱮᱫᱚ ᱵᱟᱢ ᱪᱟᱞᱟᱣ ᱫᱟᱲᱮᱭᱟᱫᱟ? ᱤᱧ ᱵᱟᱹᱧ ᱥᱟᱯᱳᱨᱴ ᱟᱠᱟᱫᱮᱭᱟ᱾ ᱟᱡ ᱢᱟᱭ ᱞᱟᱹᱭᱮᱫ ᱛᱟᱦᱮᱸᱫ, ᱡᱚᱠᱷᱚᱱ ᱦᱟᱸᱜ ᱟᱹᱵᱤᱱ ᱱᱮᱣᱟ ᱛᱟᱯᱟᱢᱚᱜ ᱠᱟᱱ ᱛᱟᱦᱮᱸᱫ ᱵᱤᱱ ᱥᱮ ᱠᱟᱹᱭᱡᱟᱹ ᱠᱷᱟᱹᱯᱟᱹᱨᱤᱜ ᱠᱟᱱ ᱛᱟᱦᱮᱸᱫ ᱵᱤᱱ, ᱩᱱ ᱚᱠᱛᱚᱭ ᱞᱟᱹᱭ ᱫᱟᱭ ᱡᱮ ᱟᱡ, ᱢᱟᱱᱮ, ᱚᱱᱟ ᱟᱹᱛᱩ ᱨᱤᱱᱤᱡ ᱡᱟᱦᱟᱸᱭ ᱢᱟᱹᱡᱷᱤ ᱛᱟᱦᱮᱸ ᱠᱟᱱᱟᱭ, ᱟᱹᱵᱤᱱᱤᱡ ᱜᱮ ᱫᱟᱫᱟ ᱦᱚᱲᱮ ᱛᱟᱦᱮᱸ ᱠᱟᱱᱟ, ᱩᱱᱤ ᱴᱷᱮᱱᱮ ᱥᱮᱱ ᱞᱮᱱ ᱛᱟᱦᱮᱸᱫ᱾ ᱦᱳᱭ᱾ ᱟᱨᱮ, ᱱᱚᱣᱟ ᱠᱚᱫᱚ ᱡᱮᱛᱮ ᱮᱲᱮ ᱠᱟᱛᱷᱟᱭ ᱞᱟᱹᱭᱮᱜᱼᱟ᱾ ᱩᱱᱤ ᱫᱚ ᱪᱮᱫ ᱵᱤᱪᱟᱹᱨ ᱨᱮᱫᱚ ᱪᱮᱫ ᱵᱟᱭ ᱢᱮᱱ ᱠᱮᱭᱟ ᱦᱩᱱᱟᱹᱝ? ᱱᱚᱣᱟ ᱫᱚ ᱵᱟᱭ ᱨᱚᱲ ᱨᱟᱠᱟᱵ ᱠᱮᱭᱟ ᱦᱩᱱᱟᱹᱝ, ᱵᱟᱝᱜᱮ, ᱱᱚᱣᱟ ᱫᱚ ᱤᱧ ᱴᱷᱮᱱᱮ ᱦᱮᱡ ᱞᱮᱱ ᱜᱮᱭᱟ᱾ ᱩᱱᱤ ᱦᱚᱸᱛᱚᱭ ᱥᱩᱨ ᱞᱮᱱ ᱜᱮᱭᱟ ᱵᱤᱪᱟᱹᱨ ᱨᱮ᱾ ᱨᱚᱲ ᱠᱮᱭᱟ ᱦᱩᱱᱟᱹᱝ, ᱵᱟᱝᱜᱮ ᱦᱮᱡ ᱞᱮᱱ ᱜᱮᱭᱟᱭ᱾ ᱟᱭᱢᱟ ᱪᱟᱞᱟᱣ ᱠᱟᱛᱮ ᱢᱟ ᱟᱹᱞᱤᱧ ᱢᱟ ᱦᱮᱡ ᱜᱮ ᱵᱟᱭ ᱤᱭᱟᱹ ᱠᱟᱱᱟ᱾ ᱮᱱᱠᱷᱟᱱ ᱩᱱᱟᱹᱜ ᱫᱤᱱ ᱛᱟᱦᱮᱸ ᱠᱟᱛᱮ ᱡᱩᱫᱤ ᱢᱟᱱ ᱞᱤᱭᱟ ᱯᱟᱦᱞᱟ ᱢᱟᱱ ᱞᱤᱭᱟ ᱞᱤᱧ ᱱᱮᱭᱟᱣ ᱮᱱᱟᱞᱤᱧ, ᱪᱤᱠᱟᱹᱭᱮᱱᱟᱞᱤᱧ, ᱮᱱᱠᱷᱟᱱ ᱟᱡ ᱢᱟ ᱢᱤᱫ ᱫᱷᱟᱣ ᱢᱮᱱᱮᱜᱼᱟ, ᱟᱢ ᱫᱚ ᱵᱟᱹᱧ ᱞᱟᱹᱭ ᱟᱠᱟᱫ ᱢᱮᱭᱟ, ᱢᱤᱫ ᱫᱷᱟᱣ ᱫᱚᱭ ᱢᱮᱱᱮᱜᱼᱟ ᱢᱤᱫᱴᱤᱡ ᱵᱷᱤᱰᱤᱭᱳ ᱨᱮᱫᱚ ᱵᱟᱝᱜᱮ ᱞᱟᱹᱭ ᱟᱠᱟᱫᱮᱭᱟ ᱢᱮᱱᱮᱜᱼᱟ᱾ ᱢᱟᱥᱮ ᱮᱱᱠᱷᱟᱱ ᱢᱤᱫᱴᱤᱡ ᱵᱷᱤᱰᱤᱭᱳ ᱨᱮᱫᱚᱭ ᱞᱟᱹᱭᱮᱜᱼᱟ ᱡᱮ ᱢᱟᱹᱡᱷᱤ ᱚᱲᱟᱜ ᱤᱧ ᱞᱟᱹᱭ ᱟᱠᱟᱫᱮᱭᱟ ᱤᱧ ᱡᱟᱶᱟᱭ ᱫᱚ ᱡᱮᱧ ᱪᱟᱞᱟᱣ ᱟᱠᱟᱱᱟ, ᱟᱨ ᱢᱤᱫᱴᱤᱡ ᱵᱷᱤᱰᱤᱭᱳ ᱨᱮᱫᱚ ᱢᱮᱱᱮᱜᱼᱟ ᱟᱢ ᱫᱚ ᱵᱟᱹᱧ ᱞᱟᱹᱭ ᱟᱠᱟᱫ ᱢᱮᱭᱟ᱾ ᱟᱡ ᱦᱚᱸ ᱩᱞᱟᱹᱴ ᱯᱷᱩᱞᱟᱹᱴ ᱮ ᱨᱚᱲᱮᱜᱼᱟ᱾ ᱟᱪᱪᱷᱟ, ᱟᱪᱪᱷᱟ, ᱟᱪᱪᱷᱟ᱾ ᱮᱱᱠᱷᱟᱱ ᱡᱟᱦᱟᱸ ᱠᱚᱭ ᱞᱟᱹᱭᱫᱟ ᱟᱡ, ᱚᱱᱟ ᱠᱚᱫᱚ ᱮᱠᱟᱞ ᱮᱲᱮ ᱠᱟᱛᱷᱟ ᱠᱟᱱᱟ᱾ ᱟᱢ ᱯᱩᱨᱟᱹ ᱮᱲᱮ ᱠᱟᱛᱷᱟᱭ ᱞᱟᱹᱭᱮᱜᱼᱟ, ᱟᱹᱰᱤ ᱮᱲᱮ ᱠᱟᱛᱷᱟᱭ ᱞᱟᱹᱭᱮᱜᱼᱟ, ᱟᱹᱰᱤ, ᱟᱹᱰᱤ ᱛᱮᱫ ᱜᱮ ᱮᱲᱮ ᱠᱟᱛᱷᱟᱭ ᱞᱟᱹᱭᱮᱜᱼᱟ᱾ ᱟᱨ ᱢᱟᱲᱟᱝ ᱠᱷᱚᱱᱟᱜ, ᱯᱨᱚᱛᱷᱚᱢ ᱠᱷᱚᱱᱟᱜ ᱜᱮ ᱤᱱᱟᱹᱜ ᱢᱟᱹᱦᱤᱨᱟ ᱪᱮ, ᱩᱱᱟᱹᱜ ᱪᱚᱧᱪᱚᱞᱟ ᱪᱮ ᱨᱚᱲ ᱨᱮ, ᱛᱩᱨᱟᱹᱱᱛ ᱡᱚᱵᱟᱵ ᱮ ᱮᱢ ᱜᱚᱫ ᱠᱟᱜᱼᱟ᱾ ᱤᱱᱟᱹᱜ ᱯᱷᱩᱨᱛᱤ ᱛᱟᱭ ᱢᱚᱪᱟ ᱨᱮ ᱢᱮᱱᱟᱜᱼᱟ᱾ ᱚᱱᱟ ᱤᱭᱟᱹ ᱨᱮᱦᱚᱸ ᱧᱮᱞ ᱠᱟᱱᱟᱢ ᱪᱮ ᱪᱮᱫ ᱞᱮᱠᱟᱭ ᱨᱚᱲᱮᱜᱼᱟ? ᱦᱮᱸ, ᱦᱮᱸ᱾ ᱟᱭᱟᱜ ᱵᱷᱤᱰᱤᱭᱳ ᱨᱮ ᱛᱤᱱᱟᱹᱜ ᱯᱷᱩᱨᱛᱤ ᱨᱮ ᱨᱚᱲᱮᱜᱼᱟᱭ᱾ ᱡᱚᱠᱷᱚᱱ ᱚᱞ ᱯᱟᱲᱦᱟᱣ ᱵᱟᱹᱪᱩᱜ ᱢᱮᱭᱟ, ᱟᱢ ᱢᱟ ᱚᱞ ᱯᱟᱲᱦᱟᱣ ᱵᱟᱹᱪᱩᱜ ᱢᱮᱭᱟ, ᱮᱱᱠᱷᱟᱱ ᱪᱮᱫᱟᱜ ᱩᱱᱟᱹᱜ ᱚᱱᱠᱟ ᱫᱚᱢ ᱯᱷᱩᱨᱛᱤᱢ ᱨᱚᱲ ᱫᱟᱲᱮᱭᱟᱜ ᱠᱟᱱᱟ ᱦᱟᱱᱟ ᱱᱟᱣᱟ? ᱦᱮᱸ, ᱦᱮᱸ, ᱦᱮᱸ᱾ ᱟᱹᱫᱤᱵᱟᱹᱥᱤ ᱥᱴᱮᱴᱟᱥ ᱵᱟᱭ ᱨᱚᱲ ᱤᱭᱟᱹ ᱫᱟᱲᱮᱭᱟᱜ ᱠᱟᱱᱟ, ᱯᱟᱲᱦᱟᱣ ᱫᱟᱲᱮᱭᱟᱜ ᱠᱟᱱᱟ᱾ ᱚᱱᱟ ᱡᱚᱠᱷᱚᱱ ᱠᱚ ᱠᱚᱢᱮᱱᱴ ᱟᱫᱮᱭᱟ ᱠᱚ, ᱪᱚᱞ ᱡᱷᱩᱴᱤ ᱠᱚ ᱢᱮᱛᱟᱜ ᱫᱮᱭᱟ, ᱪᱚᱞ ᱡᱷᱩᱴᱤ᱾ ᱚᱱᱟ ᱨᱮᱱᱟᱜ ᱡᱚᱠᱷᱚᱱ ᱚᱱᱟ ᱛᱤᱱᱟᱹᱜ ᱩᱞᱴᱟᱹ ᱯᱩᱞᱴᱟᱹᱭ ᱨᱚᱲ ᱠᱮᱜᱼᱟ᱾ ᱟᱨ ᱥᱚᱢᱟᱡᱽ ᱦᱚᱲ ᱠᱚ ᱴᱷᱤᱠᱟᱹᱭᱮᱫ ᱢᱮᱭᱟ, ᱢᱤᱰᱤᱭᱟᱢ ᱪᱮ ᱵᱟᱢ ᱢᱤᱰᱤᱭᱟ? ᱟᱨ ᱡᱚᱠᱷᱚᱱ ᱟᱢ ᱵᱷᱤᱰᱤᱭᱳᱢ ᱵᱮᱱᱟᱣᱟ, ᱪᱚᱞ ᱡᱷᱩᱴᱤ ᱠᱚ ᱢᱮᱛᱟᱢ ᱠᱟᱱ ᱠᱷᱟᱱ ᱟᱢ ᱫᱚᱢ ᱠᱷᱮᱪᱲᱟᱜ ᱠᱟᱱᱟ? ᱟᱱᱥᱟᱱᱮᱢ ᱨᱚᱲ ᱟᱠᱚᱣᱟ? ᱚᱱᱟ ᱫᱚ ᱪᱮᱫ ᱛᱟᱢ, ᱚᱱᱟ ᱛᱟᱢ ᱫᱚ? ᱟᱪᱪᱷᱟ, ᱛᱟᱦᱚᱞᱮ ᱤᱧ ᱪᱮᱫ ᱤᱧ ᱞᱟᱹᱭᱫᱟ, ᱢᱟᱱᱮ, ᱦᱚᱸᱜᱼᱚᱭ ᱱᱚᱣᱟ ᱱᱤᱛᱚᱜ ᱡᱟᱦᱟᱸ ᱞᱮᱠᱟ ᱱᱤᱛᱚᱜ ᱨᱤᱯᱞᱟᱭ ᱟᱹᱜᱩᱭᱮᱫᱟᱭ ᱥᱮ ᱱᱤᱛᱚᱜ ᱵᱷᱤᱰᱤᱭᱳᱭ ᱛᱮᱭᱟᱨ ᱮᱫᱟᱭ, ᱮᱱᱠᱷᱟᱱ ᱩᱱᱟᱹᱜ ᱫᱤᱱ ᱵᱟᱭ ᱟᱹᱜᱩ ᱞᱮᱫᱟᱭ, ᱱᱤᱛᱚᱜ ᱜᱮ ᱪᱮᱫᱟᱜ ᱱᱚᱝᱠᱟᱱᱟᱜ ᱠᱚᱨᱟᱣ ᱮᱫᱟᱭ? ᱚᱱᱟᱴᱟᱜ ᱫᱚ ᱧᱮᱞ ᱵᱤᱱ, ᱦᱩᱭ ᱫᱟᱲᱮᱭᱟᱜᱼᱟ ᱯᱩᱭᱥᱟᱹ ᱠᱟᱢᱟᱣ ᱦᱚᱸ ᱪᱚᱝ, ᱟᱡ ᱵᱷᱤᱰᱤᱭᱳ ᱚᱱᱠᱟᱭ ᱵᱮᱱᱟᱣᱮᱫᱼᱟ, ᱯᱩᱭᱥᱟᱹ ᱠᱟᱢᱟᱣ ᱦᱚᱸ, ᱤᱧᱟᱹᱜ ᱵᱷᱤᱰᱤᱭᱳ ᱠᱚ ᱧᱮᱞᱟᱠᱚ, ᱤᱧᱟᱹᱜ ᱮᱠᱟᱣᱩᱱᱴ ᱨᱮ ᱪᱟᱞᱟᱜᱼᱟ, ᱚᱱᱟ ᱦᱚᱸ ᱦᱩᱭ ᱫᱟᱲᱮᱭᱟᱜᱼᱟ᱾ ᱟᱨ ᱵᱟᱠᱷᱟᱱ ᱱᱚᱣᱟ ᱦᱚᱸ ᱦᱩᱭ ᱫᱟᱲᱮᱭᱟᱜᱼᱟ, ᱟᱨᱦᱚᱸ ᱟᱡ ᱥᱟᱶ ᱢᱮᱱᱟᱜ ᱠᱚᱣᱟ ᱱᱟᱦᱟᱜ, ᱟᱡ ᱥᱟᱶ ᱢᱮᱱᱟᱜ ᱠᱚᱣᱟ, ᱱᱚᱝᱠᱟ ᱱᱚᱝᱠᱟ ᱵᱷᱤᱰᱤᱭᱳ ᱵᱮᱱᱟᱣ ᱢᱮ, ᱡᱷᱟᱹᱞᱤᱭᱮᱭᱟ ᱵᱚᱱ, ᱪᱤᱠᱟᱹᱭᱮᱭᱟ ᱵᱚᱱ, ᱚᱱᱟ ᱦᱚᱸᱠᱚ ᱞᱟᱹᱭᱟᱭ ᱠᱟᱱ ᱜᱮᱭᱟ, ᱚᱱᱟ ᱦᱚᱸ ᱦᱩᱭ ᱫᱟᱲᱮᱭᱟᱜᱼᱟ᱾ ᱟᱪᱪᱷᱟ᱾ ᱮᱱᱠᱷᱟᱱ ᱱᱤᱛ ᱫᱚ ᱟᱢ ᱫᱚ ᱟᱹᱛᱩ ᱨᱮᱜᱮ ᱢᱮᱱᱟᱢᱟ? ᱟᱹᱞᱤᱧ ᱫᱚ ᱟᱹᱛᱩ ᱨᱮ ᱜᱮᱞᱤᱧ ᱛᱟᱦᱮᱱᱟ, ᱟᱨ ᱟᱹᱞᱤᱧᱟᱜ ᱚᱲᱟᱜ ᱠᱷᱚᱱᱟᱜ ᱫᱚ ᱚᱠᱚᱭ ᱪᱟᱞᱟᱜᱼᱟᱭ? ᱡᱮᱛᱮ ᱠᱷᱚᱱᱟᱜ ᱥᱮᱯᱴᱤ ᱢᱟ ᱚᱲᱟᱜ ᱨᱮᱜᱮ ᱢᱮᱱᱟᱜᱼᱟ ᱥᱮ᱾ ᱦᱮᱸ, ᱦᱮᱸ᱾ ᱵᱟᱨᱦᱮ ᱨᱮᱫᱚ ᱪᱮᱫᱟᱜ ᱥᱮᱯᱴᱤ ᱛᱟᱢ ᱵᱮᱱ ᱢᱮᱱᱟᱜᱼᱟ? ᱡᱮᱛᱮ ᱠᱷᱚᱱᱟᱜ ᱥᱮᱯᱴᱤ ᱢᱟ ᱟᱹᱵᱤᱱᱟᱜ ᱚᱲᱟᱜ ᱨᱮᱜᱮ ᱢᱮᱱᱟᱜᱼᱟ᱾ ᱵᱟᱨᱦᱮ ᱨᱮᱫᱚ ᱞᱮ ᱪᱮᱫ ᱞᱤᱧ ᱪᱤᱠᱟᱹᱭᱟ ᱟᱹᱞᱤᱧ ᱫᱚ? ᱱᱤᱛᱚᱜ ᱱᱚᱰᱮ ᱡᱮᱛᱮ ᱛᱟᱹᱞᱤᱧ ᱢᱮᱱᱟᱜᱼᱟ᱾ ᱮᱱᱠᱷᱟᱱ ᱱᱚᱣᱟ ᱡᱟᱦᱟᱸ ᱜᱷᱚᱴᱚᱱᱟ, ᱱᱚᱣᱟ ᱢᱟᱱᱮ ᱡᱟᱦᱟᱸ ᱟᱹᱛᱩ ᱨᱮᱫᱚ ᱥᱟᱱᱟᱢ ᱦᱚᱲ ᱠᱚ ᱵᱟᱲᱟᱭ ᱜᱮᱭᱟ? ᱡᱮᱛᱮ ᱦᱚᱲ ᱠᱚ ᱵᱟᱲᱟᱭᱟ ᱠᱚ᱾ ᱡᱮᱛᱮ ᱦᱚᱲ ᱠᱚ ᱵᱟᱲᱟᱭᱟ᱾ ᱮᱱᱠᱷᱟᱱ ᱢᱟ ᱦᱟᱸᱜ ᱱᱤᱛᱚᱜ ᱵᱟᱱᱟ ᱦᱚᱲᱟᱜ ᱠᱟᱛᱷᱟ ᱠᱚ ᱟᱸᱡᱚᱢ ᱛᱮᱜᱮ ᱚᱠᱟᱴᱟᱜ ᱥᱟᱹᱨᱤ ᱟᱨ ᱚᱠᱟᱴᱟᱜ ᱮᱲᱮ ᱦᱟᱸᱜ ᱵᱟᱝ ᱵᱩᱡᱷᱟᱹᱜ ᱠᱟᱱᱟ ᱦᱟᱸᱜ, ᱟᱨᱦᱚᱸ ᱟᱹᱛᱩ ᱦᱚᱲ ᱥᱟᱞᱟᱜ ᱜᱟᱞᱢᱟᱨᱟᱣ ᱯᱚᱨᱮ ᱜᱮ ᱦᱟᱸᱜ ᱵᱟᱲᱟᱭᱚᱜᱼᱟ ᱦᱟᱸᱜ᱾ ᱦᱳᱭ, ᱚᱱᱟ ᱦᱚᱸ ᱴᱷᱤᱠᱚᱜ ᱜᱮᱭᱟ, ᱚᱱᱟ ᱦᱚᱸ᱾ ᱟᱫᱚ ᱚᱱᱟ ᱪᱮᱫᱟᱜ ᱵᱟᱭ ᱤᱫᱤᱭᱮᱫ ᱠᱚᱣᱟ? ᱚᱱᱟ ᱢᱟᱠᱚ ᱢᱮᱛᱟᱭ ᱠᱟᱱ ᱜᱮᱭᱟ, ᱚᱱᱟ ᱢᱟᱠᱚ ᱢᱮᱛᱟᱭ ᱠᱟᱱ ᱜᱮᱭᱟ, "ᱜᱩᱰᱩ ᱫᱚᱦᱚᱭ ᱢᱮ᱾" ᱠᱚᱢᱮᱱᱴ ᱠᱟᱛᱮ ᱛᱤᱱᱟᱹᱜ ᱦᱚᱲ ᱠᱚ, ᱤᱧ ᱦᱚᱸᱛᱚᱧ ᱧᱮᱞᱮᱫ ᱜᱮᱭᱟ, ᱚᱱᱟ ᱦᱚᱸᱛᱚᱧ ᱧᱮᱞᱮᱫ ᱜᱮᱭᱟ ᱠᱚᱢᱮᱱᱴ ᱨᱮ, "ᱢᱟᱹᱡᱷᱤ ᱯᱟᱨᱜᱟᱱᱟ ᱠᱚᱢᱮ, ᱫᱩᱲᱩᱵ ᱫᱚᱦᱚᱭ ᱢᱮ ᱫᱤᱫᱤ᱾" ᱪᱮᱫᱟᱜ ᱵᱟᱭ ᱫᱚᱦᱚᱭᱮᱜᱼᱟ? ᱚᱱᱟ ᱢᱟᱠᱚ ᱢᱮᱛᱟᱭ ᱠᱟᱱ ᱜᱮ, ᱟᱨ ᱛᱟᱭᱱᱚᱢ ᱫᱚ ᱚᱱᱟ ᱨᱤᱯᱞᱟᱭ ᱮᱢᱮᱜᱼᱟ, "ᱤᱧ ᱫᱚ ᱢᱟᱹᱡᱷᱤ ᱯᱟᱨᱜᱟᱱᱟ ᱦᱟᱸᱜ ᱫᱩᱯᱲᱩᱵ ᱞᱟᱹᱜᱤᱫ ᱫᱚ ᱯᱩᱭᱥᱟᱹ ᱴᱟᱠᱟ ᱛᱤᱧ ᱵᱟᱹᱪᱩᱜ ᱟᱱᱟ, ᱩᱱᱠᱩ ᱱᱚᱣᱟ ᱪᱤᱠᱟᱹᱧ ᱨᱟᱠᱟᱵ ᱠᱚᱣᱟ, ᱯᱟᱹᱴᱭᱟᱹ ᱵᱮᱨᱮᱫ ᱪᱤᱠᱟ ᱠᱚ ᱧᱟᱢᱟ?" ᱟᱨᱮ ᱠᱟᱹᱢᱤ ᱠᱟᱱᱟᱢ, ᱠᱟᱹᱢᱤ ᱠᱟᱱᱟᱢ ᱟᱢ ᱱᱚᱰᱮ, ᱧᱮᱞᱮᱫ ᱜᱮᱭᱟᱢ, ᱠᱟᱹᱢᱤ ᱠᱟᱱᱟ, ᱡᱚᱛᱚ ᱦᱚᱲ ᱵᱚᱱ ᱧᱮᱞᱮᱫ ᱜᱮᱭᱟ, ᱮᱱᱠᱷᱟᱱ ᱪᱮᱫᱟᱜ ᱵᱟᱭ ᱱᱚᱣᱟ ᱫᱚ ᱯᱩᱭᱥᱟᱹ ᱵᱟᱭ ᱮᱢ ᱫᱟᱲᱮᱭᱟᱜᱼᱟ? ᱮᱠᱟᱞ, ᱚᱱᱟ ᱠᱟᱛᱷᱟ ᱢᱟ ᱱᱤᱛᱚᱜ ᱜᱮ ᱟᱸᱡᱚᱢ ᱦᱩᱭᱱᱟ᱾ ᱮᱱᱠᱷᱟᱱ ᱱᱚᱣᱟ ᱯᱚᱨᱮ ᱦᱚᱸ ᱜᱟᱞᱢᱟᱨᱟᱣ ᱦᱩᱭᱩᱜᱼᱟ ᱦᱟᱸᱜ, ᱚᱵᱚᱥᱥᱳᱭ ᱞᱟᱹᱠᱛᱤ ᱧᱩᱨᱩ ᱞᱮᱱᱠᱷᱟᱱ᱾ ᱮᱱᱠᱷᱟᱱ ᱡᱟᱦᱟᱸᱭ ᱢᱟᱱᱮ ᱦᱟᱸᱜ ᱱᱤᱛᱚᱜ ᱫᱤᱥᱚᱢ ᱦᱚᱲ ᱠᱚ ᱟᱡᱟᱜ ᱵᱷᱤᱰᱤᱭᱳ ᱠᱚ ᱧᱮᱞ ᱮᱫᱟ ᱠᱚ, ᱩᱱᱠᱩ ᱢᱟ ᱦᱟᱸᱜ ᱱᱚᱣᱟ ᱜᱮᱠᱚ ᱢᱚᱱᱮᱭᱟ ᱡᱮ ᱟᱡ ᱥᱟᱞᱟᱜ ᱱᱟᱦᱟᱪᱟᱨ ᱦᱩᱭᱩᱜ ᱠᱟᱱᱟ, ᱪᱮᱫᱟᱜ ᱥᱮ ᱡᱟᱦᱟᱸ ᱞᱮᱠᱟ ᱫᱚ ᱚᱣᱟᱱ ᱥᱟᱭᱤᱰ ᱦᱟᱸᱜ ᱜᱮᱠᱚ ᱵᱟᱲᱟᱭ ᱠᱟᱫᱟ, ᱥᱮ ᱚᱣᱟᱱ ᱥᱟᱭᱤᱰ ᱱᱤᱭᱩᱡᱽ ᱜᱮ ᱦᱟᱸᱜ ᱠᱚᱵᱷᱟᱨ ᱟᱠᱟᱱᱟ ᱦᱟᱸᱜ, ᱤᱧ ᱡᱚᱛᱚᱴᱟᱧ ᱵᱟᱲᱟᱭᱟ ᱦᱟᱸᱜ᱾ ᱵᱟᱨ ᱥᱟᱭᱤᱰ ᱵᱟᱨ ᱯᱟᱦᱴᱟ ᱫᱚ ᱦᱟᱸᱜ ᱵᱟᱝ ᱠᱚᱵᱷᱟᱨ ᱟᱠᱟᱱᱟ ᱱᱤᱛ ᱫᱷᱟᱹᱵᱤᱡ ᱛᱚ᱾ ᱟᱫᱚ ᱚᱱᱟ ᱢᱟ ᱴᱷᱤᱠ ᱜᱮ, ᱟᱫᱚ ᱚᱱᱟ ᱢᱟ ᱴᱷᱤᱠ ᱜᱮᱭᱟ, ᱪᱮᱱᱮᱞ ᱣᱟᱞᱟ ᱦᱚᱸ ᱟᱵᱚᱨᱮᱱ ᱦᱚᱲ ᱠᱚ ᱱᱚᱝᱠᱟᱱ ᱜᱮᱭᱟ ᱪᱮ, ᱢᱤᱫ ᱯᱟᱥᱴᱟᱢ ᱟᱸᱡᱚᱢ ᱠᱮᱜᱼᱟ ᱟᱨ ᱚᱱᱟᱜᱮᱢ ᱤᱭᱟᱹ ᱠᱟᱫᱟ᱾ ᱟᱵᱚ ᱢᱟ ᱫᱚ, ᱟᱵᱚ ᱫᱚ ᱵᱟᱱᱟᱨ ᱯᱟᱥᱴᱟ ᱵᱚᱱ ᱤᱭᱟᱹᱭᱟᱵᱚᱱ, ᱵᱤᱪᱟᱹᱨᱟᱵᱚᱱ, ᱵᱟᱱᱟᱨ ᱯᱟᱥᱴᱟ ᱵᱚᱱ ᱟᱸᱡᱚᱢᱟᱵᱚᱱ, ᱛᱚᱵᱮ ᱮᱱᱟᱝ ᱵᱚᱱ ᱯᱷᱟᱭᱥᱟᱞᱟᱭᱟ᱾ ᱱᱩᱠᱩ ᱢᱟ ᱵᱟᱝᱜᱮ, ᱢᱤᱫ ᱯᱟᱥᱴᱟ ᱠᱚ ᱟᱸᱡᱚᱢ ᱠᱮᱜᱼᱟ ᱠᱚ, ᱵᱷᱤᱰᱤᱭᱳ ᱠᱚ ᱵᱮᱱᱟᱣ ᱠᱟᱫᱟ᱾ ᱦᱮᱸ, ᱟᱵᱚᱨᱮᱱ ᱦᱚᱲ ᱫᱚᱠᱚ ᱟᱹᱰᱤ ᱠᱚ ᱵᱟᱹᱲᱤᱡ ᱜᱮᱭᱟ᱾ ᱟᱫᱚ ᱩᱱᱠᱩ ᱦᱚᱸ ᱥᱟᱹᱨᱤᱭᱟᱜ ᱦᱚᱸ ᱵᱟᱠᱚ ᱵᱟᱲᱟᱭ ᱜᱚᱫ ᱠᱟᱫᱟ ᱦᱟᱸᱜ᱾ ᱵᱟᱫᱟ ᱫᱚ ᱵᱟᱲᱟᱭ ᱦᱚᱪᱚ ᱞᱟᱹᱠᱛᱤ ᱠᱟᱱᱟ ᱪᱮ? ᱵᱟᱲᱟᱭ ᱞᱟᱹᱠᱛᱤ ᱠᱟᱱᱟ ᱦᱩᱱᱟᱹᱝ, ᱟᱡ ᱡᱟᱶᱟᱭ ᱢᱮᱱᱟᱭ ᱜᱮᱭᱟ, ᱞᱟᱹᱭᱮᱫ ᱜᱮᱭᱟᱭ ᱤᱧ ᱫᱚ, ᱢᱮᱱᱠᱷᱟᱱ ᱠᱩᱞᱤ ᱞᱟᱹᱠᱛᱤ ᱠᱟᱱᱟ᱾ ᱢᱤᱫ ᱫᱤᱱ ᱦᱚᱸ ᱫᱚ ᱵᱟᱠᱚ ᱯᱷᱳᱱ ᱟᱠᱟᱫᱤᱧᱟ, ᱭᱟ ᱢᱤᱫ ᱫᱤᱱ ᱦᱤᱞᱳᱜ ᱦᱚᱸ ᱛᱚ ᱱᱚᱰᱮ ᱵᱟᱠᱚ ᱦᱮᱡ ᱟᱠᱟᱱᱟ ᱟᱞᱮ ᱴᱷᱮᱱ, ᱟᱹᱛᱩ ᱨᱮᱱ᱾ ᱭᱟ ᱟᱡ ᱵᱟᱵᱟ ᱦᱚᱸ ᱵᱟᱠᱚ ᱠᱩᱞᱤ ᱞᱮᱫᱮᱭᱟ᱾ ᱟᱡ ᱵᱟᱵᱟ ᱦᱚᱸᱛᱚᱭ ᱵᱟᱰᱟᱭ ᱜᱮᱭᱟ, ᱟᱡ ᱵᱟᱵᱟ ᱦᱚᱸᱠᱚ ᱠᱩᱞᱤ ᱠᱮᱫᱮᱭᱟ ᱦᱩᱱᱟᱹᱝ᱾ ᱟᱡ ᱮᱱᱟᱱ ᱨᱮ ᱢᱮᱱᱟᱭᱟ, ᱟᱡ ᱫᱚ ᱩᱱᱤ ᱦᱚᱸᱛᱚᱭ ᱵᱟᱰᱟᱭ ᱜᱮᱭᱟ ᱦᱩᱱᱟᱹᱝ, ᱩᱱᱤ ᱦᱚᱸ ᱪᱮᱫᱟᱜ ᱵᱟᱠᱚ ᱠᱩᱞᱤ ᱞᱮᱫᱮᱭᱟ? ᱦᱮᱸ, ᱦᱮᱸ, ᱦᱮᱸ᱾ ᱩᱱᱤ ᱦᱚᱸ ᱟᱹᱜᱩ ᱡᱚᱝ ᱪᱟᱞᱟᱜ ᱛᱟᱦᱮᱸᱭᱟ᱾ ᱮᱱᱠᱷᱟᱱ ᱦᱟᱸᱜ ᱡᱟᱦᱟᱸᱭ ᱧᱮᱧᱮᱞᱤᱭᱟᱹ ᱠᱚᱠᱚ ᱧᱮᱞᱮᱫ ᱛᱟᱭᱟ ᱟᱡᱟᱜ ᱵᱷᱤᱰᱤᱭᱳ ᱠᱚ, ᱥᱮ ᱟᱡᱟᱜ ᱵᱷᱤᱰᱤᱭᱳ ᱧᱮᱞ ᱠᱟᱛᱮ ᱦᱟᱸᱜ ᱡᱟᱦᱟᱸ ᱯᱩᱨᱟᱹ ᱥᱟᱹᱨᱤ ᱜᱷᱚᱴᱚᱱᱟ ᱠᱚᱠᱚ ᱢᱚᱱᱮ ᱠᱟᱫᱟ ᱦᱟᱸᱜ, ᱩᱱᱠᱩ ᱠᱚ ᱛᱮᱦᱮᱧ ᱪᱮᱫ ᱢᱮᱥᱮᱡᱽ ᱮᱢ ᱮᱢᱟ ᱠᱚᱣᱟ ᱛᱮᱦᱮᱧᱟᱜ ᱠᱟᱛᱷᱟ ᱢᱟᱫᱽᱫᱷᱚᱢ ᱛᱮ? ᱟᱠᱚ ᱡᱟᱦᱟᱸᱭ ᱱᱟᱦᱟᱜ ᱠᱚ ᱟᱭᱟᱜ ᱵᱷᱤᱰᱤᱭᱳ ᱠᱚ ᱧᱮᱞᱮᱜᱼᱟ, ᱦᱳᱭ, ᱥᱟᱹᱨᱤ ᱱᱟᱦᱟᱜ ᱠᱚ ᱵᱩᱡᱷᱟᱹᱣᱮᱜᱼᱟ᱾ ᱟᱫᱚ ᱱᱚᱣᱟ ᱜᱮ ᱤᱧ ᱫᱩᱧ ᱫᱤᱥᱚᱢ ᱦᱚᱲ ᱴᱷᱮᱱ ᱞᱟᱹᱭ ᱟᱠᱚ ᱠᱟᱱᱟ ᱡᱮ ᱱᱚᱣᱟ ᱠᱚᱫᱚ ᱮᱲᱮ ᱠᱟᱛᱷᱟ ᱠᱟᱱᱟ, ᱡᱮᱛᱮ ᱮᱲᱮ ᱠᱟᱛᱷᱟ ᱠᱟᱱᱟ, ᱱᱚᱣᱟ ᱫᱚ ᱟᱹᱰᱤ ᱵᱟᱹᱲᱤᱡ ᱠᱟᱛᱷᱟᱭ ᱢᱮᱱᱮᱜᱼᱟ, ᱵᱮᱱᱟᱣ ᱵᱮᱱᱟᱣ ᱠᱟᱛᱷᱟᱭ ᱢᱮᱱᱮᱜᱼᱟ᱾ ᱛᱮᱦᱮᱧ ᱤᱧ ᱴᱷᱮᱱ ᱪᱷᱩᱰᱟᱹᱨ ᱠᱟᱱᱟᱭ ᱢᱮᱱᱛᱮ ᱱᱚᱣᱟ ᱠᱟᱛᱷᱟ ᱱᱚᱝᱠᱟ ᱵᱮᱱᱟᱣ ᱵᱮᱱᱟᱣ ᱠᱟᱛᱷᱟᱭ ᱢᱮᱱᱮᱜᱼᱟ᱾ ᱤᱧ ᱴᱷᱮᱱ ᱛᱟᱦᱮᱸ ᱠᱟᱱᱟ, ᱩᱱᱟᱹᱜ ᱥᱮᱨᱢᱟᱭ ᱛᱟᱦᱮᱸ ᱠᱟᱱᱟ, ᱮᱱᱠᱷᱟᱱ ᱪᱮᱫᱟᱜ ᱵᱟᱭ ᱢᱮᱱ ᱞᱟᱜᱼᱟ? ᱤᱧ ᱴᱷᱮᱱ ᱛᱟᱦᱮᱸ ᱠᱟᱛᱮ ᱚᱠᱚᱭ ᱦᱚᱸᱛᱚ ᱵᱟᱭ ᱵᱟᱹᱲᱤᱡ ᱞᱮᱫ ᱠᱚᱣᱟ, ᱚᱠᱚᱭ ᱦᱚᱸᱛᱚ ᱵᱟᱭ, ᱟᱹᱛᱩ ᱦᱚᱲ ᱦᱚᱸᱛᱚ ᱵᱟᱭ ᱢᱮᱛᱟᱫ ᱠᱚ ᱛᱟᱦᱮᱸᱫ, ᱪᱤᱞᱤ ᱦᱚᱸ ᱵᱟᱭ ᱢᱮᱛᱟᱫ ᱠᱚᱣᱟ, ᱟᱨ ᱤᱧ ᱦᱚᱸ ᱵᱟᱭ ᱵᱚᱫᱱᱟᱢ ᱞᱮᱫᱤᱧᱟ᱾ ᱛᱮᱦᱮᱧ ᱤᱧ ᱪᱷᱩᱰᱟᱹᱨ ᱮᱱ ᱠᱷᱟᱱ ᱜᱮ ᱚᱱᱟ ᱪᱮᱫᱟᱜ ᱮᱱᱠᱷᱟᱱ ᱫᱚ ᱢᱮᱱᱟ, ᱢᱮᱱᱮᱜᱼᱟ, ᱦᱟᱞᱠᱟ ᱜᱮᱭᱟ, ᱱᱚᱝᱠᱟᱱ ᱜᱮᱭᱟᱭ᱾ ᱱᱚᱣᱟ ᱮᱱᱠᱷᱟᱱ ᱴᱟᱴᱠᱟ ᱴᱷᱤᱠᱟᱹᱜ ᱠᱟᱱ ᱜᱮᱭᱟ, ᱫᱤᱥᱚᱢ ᱦᱚᱲ ᱠᱚ ᱴᱷᱤᱠᱟᱹᱭᱮᱫ ᱜᱮᱭᱟ ᱠᱚ᱾ ᱟᱨ ᱱᱚᱣᱟ ᱛᱮᱦᱮᱧ ᱤᱧ ᱢᱮᱱᱮᱜᱼᱟ ᱫᱤᱥᱚᱢ ᱦᱚᱲ ᱴᱷᱮᱱ ᱠᱷᱚᱱᱟᱜ ᱡᱮ ᱱᱚᱣᱟ ᱫᱚ ᱮᱠᱫᱚᱢ ᱡᱮᱛᱮ ᱱᱚᱣᱟ ᱫᱚ ᱮᱲᱮ ᱠᱟᱛᱷᱟᱭ ᱨᱚᱲᱮᱜᱼᱟ᱾ ᱟᱨ ᱢᱤᱫᱴᱟᱝ ᱠᱟᱛᱷᱟ ᱦᱤᱡᱩᱜᱼᱟ ᱫᱟᱫᱟ ᱱᱚᱰᱮ, ᱡᱮ ᱩᱱᱤ ᱠᱩᱲᱤ ᱜᱤᱫᱽᱨᱟᱹ ᱮᱲᱮ ᱠᱟᱛᱷᱟ ᱪᱮᱫᱟᱜ ᱮ ᱨᱚᱲᱟᱭ? ᱮᱲᱮ ᱠᱟᱛᱷᱟ ᱪᱮᱫᱟᱜ ᱮ ᱨᱚᱲᱟ? ᱦᱳᱭ᱾ ᱟᱫᱚ ᱢᱟ ᱪᱮᱫ ᱞᱟᱹᱜᱤᱫ, ᱪᱮᱫ ᱟᱭᱟᱜ ᱢᱟ ᱪᱮᱫ ᱩᱫᱽᱫᱮᱥᱥᱚ ᱛᱟᱭ ᱢᱮᱱᱟᱜᱼᱟ? ᱟᱫᱚ ᱮᱱᱠᱷᱟᱱ ᱡᱚᱠᱷᱚᱱ ᱩᱱᱟᱹᱜ ᱥᱮᱫᱟᱭ ᱨᱮᱱᱟᱜ ᱜᱷᱚᱴᱚᱱᱟ ᱦᱩᱭ ᱟᱠᱟᱱᱟ, ᱮᱱᱠᱷᱟᱱ ᱱᱤᱛᱚᱜ ᱪᱮᱫᱟᱜ ᱮ ᱢᱮᱱᱮᱜᱼᱟ? ᱛᱮᱦᱮᱧ ᱟᱡ ᱢᱮᱱᱟ ᱯᱷᱟᱭᱫᱟ ᱛᱟᱭ ᱵᱟᱭ ᱦᱩᱭᱩᱜᱼᱟ, ᱪᱚᱞᱚ ᱚᱱᱟ ᱴᱷᱤᱠ ᱜᱮᱭᱟ᱾ ᱛᱮᱦᱮᱧ ᱚᱱᱟ ᱡᱟᱦᱟᱸ ᱠᱚ ᱜᱷᱚᱴᱚᱱᱟ ᱦᱩᱭ ᱟᱠᱟᱱᱟ, ᱚᱱᱟ ᱢᱟ ᱟᱹᱰᱤ ᱥᱮᱫᱟᱭ ᱨᱮ ᱦᱩᱭ ᱟᱠᱟᱱᱟ, ᱟᱡᱟᱜ ᱞᱟᱹᱭ ᱦᱤᱥᱟᱹᱵ ᱛᱮ᱾ ᱟᱭᱟᱜ ᱞᱟᱹᱭ ᱦᱤᱥᱟᱹᱵ ᱛᱮ ᱢᱟ ᱚᱱᱟ ᱢᱟ ᱟᱹᱰᱤ ᱥᱮᱫᱟᱭ ᱨᱮ ᱦᱩᱭ ᱟᱠᱟᱱᱟ᱾ ᱡᱚᱠᱷᱚᱱ ᱯᱨᱚᱛᱷᱚᱢ, ᱦᱳᱭ, ᱯᱨᱚᱛᱷᱚᱢ ᱨᱮᱱᱟᱜ ᱜᱤᱫᱽᱨᱟᱹ ᱟᱹᱞᱤᱧᱟᱜ ᱵᱟᱯᱞᱟ ᱦᱩᱭ ᱟᱠᱟᱱᱟ, ᱚᱱᱟ ᱨᱮᱱᱟᱜ ᱜᱷᱚᱴᱚᱱᱟ ᱞᱟᱹᱭᱮᱜᱼᱟ ᱟᱭᱟᱜ ᱵᱷᱤᱰᱤᱭᱳ ᱦᱤᱥᱟᱹᱵ ᱛᱮ᱾ ᱮᱱᱠᱷᱟᱱ ᱩᱱᱟᱹᱜ ᱡᱩᱫᱤ ᱟᱢ 15 ᱥᱟᱞᱮᱢ ᱛᱟᱦᱮᱸ ᱠᱟᱱᱟ, 16 ᱥᱟᱞᱮᱢ ᱛᱟᱦᱮᱸ ᱠᱟᱱᱟ, ᱮᱱᱠᱷᱟᱱ ᱚᱱᱟ ᱵᱤᱪ ᱨᱮᱫᱚ ᱪᱮᱫᱟᱜ ᱵᱟᱢ ᱢᱮᱱ ᱞᱮᱜᱼᱟ? ᱛᱮᱦᱮᱧ ᱤᱧ ᱴᱷᱮᱱᱮᱢ ᱪᱷᱩᱰᱟᱹᱨ ᱮᱱ ᱠᱷᱟᱱ ᱜᱮ ᱟᱢ ᱥᱳᱥᱟᱞ ᱢᱤᱰᱤᱭᱟ ᱨᱮᱢ ᱨᱚᱲᱮᱜᱼᱟ᱾ ᱚᱱᱟ ᱴᱟᱴᱠᱟ ᱴᱷᱤᱠᱟᱹᱜ ᱠᱟᱱᱟ, ᱨᱚᱲ ᱠᱟᱱᱟ᱾ ᱟᱫᱚ ᱪᱮᱫ ᱯᱷᱟᱭᱫᱟ ᱠᱟᱱᱟ, ᱵᱟᱭ ᱯᱷᱟᱭᱫᱟᱜ ᱠᱟᱱᱟ, ᱚᱱᱟ ᱫᱚ ᱟᱯᱮ ᱜᱮ ᱠᱩᱞᱤᱭᱮ ᱯᱮ᱾ ᱪᱮᱫ ᱟᱢ ᱱᱚᱣᱟ ᱨᱚᱲ ᱛᱮ, ᱞᱟᱹᱭ ᱛᱮ ᱟᱢ ᱯᱷᱟᱭᱫᱟᱢ ᱵᱩᱡᱷᱟᱹᱣᱮᱜᱼᱟ? ᱟᱡ ᱢᱟ ᱱᱚᱣᱟᱭ ᱞᱟᱹᱭ ᱫᱟᱭ, ᱟᱡ ᱡᱮᱱᱚ ᱱᱮᱭ ᱧᱟᱢ ᱢᱟᱭ, ᱱᱮᱡᱽᱡᱚ ᱵᱤᱪᱟᱨᱮ ᱧᱟᱢ ᱢᱟᱭ, ᱱᱚᱣᱟᱴᱟᱜ ᱠᱷᱚᱡ ᱮᱫᱟᱭ᱾ ᱟᱫᱚ ᱱᱮᱭᱟᱭ ᱫᱚ ᱟᱢ ᱫᱚ ᱚᱠᱟ ᱦᱤᱥᱟᱹᱵ ᱛᱮ ᱱᱮᱭᱟᱢ ᱧᱟᱢᱟ? ᱟᱹᱵᱤᱱᱤᱡ ᱦᱚᱲ ᱜᱮ ᱢᱤᱫᱴᱤᱡ ᱦᱚᱲᱮ ᱱᱚᱣᱟ ᱪᱟᱞᱟᱜ ᱮᱴᱟᱜ ᱠᱚᱲᱟ ᱴᱷᱮᱱ, ᱚᱸᱰᱮ ᱠᱷᱚᱱᱟᱜ ᱱᱮᱭᱟᱭ ᱟᱹᱵᱤᱱ ᱧᱟᱢᱟᱭ ᱦᱚᱲ ᱴᱷᱮᱱ ᱠᱷᱚᱱᱟᱜ? ᱦᱮᱸ? ᱚᱱᱟ ᱢᱟ ᱵᱟᱭ ᱧᱟᱢᱟ, ᱚᱠᱚᱭ ᱦᱚᱸ ᱵᱟᱝᱟ᱾ ᱱᱚᱣᱟ ᱢᱟ ᱚᱱᱮ ᱢᱚᱦᱤᱞᱟ ᱛᱷᱟᱱᱟ ᱨᱮᱦᱚᱸᱭ ᱢᱮᱱ ᱨᱚᱲ ᱠᱮᱫ ᱜᱮ᱾ ᱟᱪᱪᱷᱟ, ᱟᱪᱪᱷᱟ, ᱦᱳᱭ, ᱟᱨ ᱢᱤᱫᱴᱟᱝ ᱠᱟᱛᱷᱟ, ᱟᱨ ᱢᱤᱫᱴᱟᱝ ᱠᱟᱛᱷᱟ, ᱫᱟᱫᱟ᱾ ᱡᱟᱦᱟᱸ ᱞᱮᱠᱟ ᱠᱮᱥ ᱠᱟᱛᱷᱟ ᱥᱟᱢᱟᱝ ᱨᱮ ᱦᱤᱡᱩᱜ ᱠᱟᱱᱟ, ᱚᱱᱟ ᱠᱮᱥ ᱫᱚ ᱪᱮᱫ ᱱᱚᱣᱟ ᱢᱮᱴᱟᱨ ᱤᱫᱤ ᱠᱟᱛᱮ ᱜᱮ ᱥᱮ ᱱᱚᱣᱟ ᱫᱚ ᱯᱟᱨᱥᱚᱱᱟᱞ ᱠᱮᱥ ᱡᱟᱦᱟᱱᱟᱜ ᱢᱮᱱᱟᱜᱼᱟ? ᱦᱳᱭ, ᱱᱚᱣᱟ ᱢᱮᱴᱟᱨ ᱠᱷᱟᱹᱛᱤᱨ ᱜᱮ, ᱱᱚᱣᱟ ᱠᱟᱛᱷᱟ ᱜᱮ ᱢᱮᱱᱮᱜᱼᱟ, ᱫᱷᱟᱱᱫᱟ ᱨᱮ ᱵᱮᱴᱷᱟᱣ ᱠᱟᱫᱤᱧᱟ ᱢᱮᱱᱮᱜᱼᱟ, ᱱᱚᱣᱟ ᱨᱟᱺᱰᱤ ᱦᱚᱪᱚᱧ ᱠᱟᱱᱟᱭ ᱢᱮᱱᱮᱜᱼᱟ, ᱚᱱᱠᱟᱭ ᱢᱮᱱᱮᱜᱼᱟ᱾ ᱢᱮᱰᱟᱢ ᱮ ᱢᱮᱛᱟᱜ ᱫᱤᱧ᱾ ᱚᱱᱟ ᱠᱮᱥ ᱫᱚ ᱪᱮᱫ ᱟᱡ ᱜᱮ ᱠᱮᱥ ᱟᱠᱟᱫᱟᱭ? ᱦᱳᱭ, ᱟᱡ ᱜᱮ ᱛᱟᱦᱮᱱᱮ ᱤᱭᱟᱹ ᱞᱟᱜ ᱛᱟᱦᱮᱱᱟ᱾ ᱚ, ᱟᱪᱪᱷᱟ, ᱟᱪᱪᱷᱟ᱾ ᱟᱫᱚ ᱞᱟᱹᱭ ᱵᱤᱱ ᱦᱟᱸᱜ᱾ ᱟᱫᱚ ᱚᱱᱮ ᱡᱚᱠᱷᱚᱱᱮ ᱢᱮᱱ ᱠᱮᱜᱼᱟ, ᱟᱡ ᱫᱚᱭ ᱤᱭᱟᱹᱭ ᱠᱟᱱᱟ, ᱢᱮᱱᱮᱜᱼᱟ, ᱢᱮᱰᱟᱢ ᱜᱮ ᱞᱟᱹᱭᱟᱭ ᱠᱟᱱᱟ, ᱢᱟᱱᱮ ᱫᱷᱟᱱᱫᱟ ᱦᱚᱪᱚᱧ ᱠᱟᱱᱟ, ᱨᱟᱺᱰᱤ ᱦᱚᱪᱚᱧ ᱠᱟᱱᱟ, ᱚᱱᱠᱟᱭ ᱢᱮᱱᱮᱜᱼᱟ᱾ ᱟᱫᱚ ᱡᱚᱠᱷᱚᱱᱮᱢ ᱨᱟᱺᱰᱤᱭᱮᱜᱼᱟ, ᱮᱱᱠᱷᱟᱱ ᱫᱚ ᱥᱩᱨ ᱥᱩᱯᱩᱨ ᱨᱮᱱ ᱦᱚᱲ ᱵᱟᱢ ᱞᱟᱹᱭᱟᱫ ᱠᱚᱣᱟ? ᱢᱮᱱᱮᱜᱼᱟ, ᱜᱚᱲᱚ ᱜᱮ ᱵᱟᱠᱚ ᱮᱢᱟᱫᱤᱧᱟ, ᱢᱮᱱᱮᱜᱼᱟ᱾ ᱟᱪᱪᱷᱟ, ᱢᱮᱱᱮ, ᱛᱷᱟᱱᱟ ᱪᱮᱫᱟᱜ ᱵᱟᱢ ᱪᱟᱞᱟᱣ ᱞᱮᱱᱟ? ᱢᱮᱱᱮ, ᱵᱟᱠᱚ ᱵᱚᱞᱚ ᱞᱮᱱ ᱠᱟᱱᱟ᱾ ᱮᱱᱠᱷᱟᱱ ᱵᱟᱭ ᱨᱩᱦᱮᱫ ᱠᱮᱫᱮᱭᱟ ᱢᱮᱰᱟᱢ ᱫᱚ? ᱥᱚᱠᱛᱚᱭ ᱨᱩᱦᱮᱫ ᱠᱮᱫᱮᱭᱟ, ᱢᱮᱛᱟᱭ ᱠᱟᱱᱟ, "ᱟᱢ ᱫᱚ ᱩᱱᱟᱹᱜ ᱮᱲᱮ ᱠᱟᱛᱷᱟ ᱪᱮᱫᱟᱜ ᱮᱢ ᱢᱮᱱᱟ? ᱜᱚᱴ ᱡᱮᱛᱮ ᱦᱚᱲ ᱜᱮ ᱵᱟᱠᱚ ᱜᱚᱲᱚᱣᱟᱢ ᱠᱟᱱᱟ? ᱦᱮᱸ? ᱛᱮᱦᱮᱧ ᱟᱢ ᱡᱩᱫᱤᱢ ᱢᱮᱱᱮᱜᱼᱟ ᱨᱟᱺᱰᱤ ᱜᱮᱭᱟᱢ, ᱮᱱᱠᱷᱟᱱ ᱫᱚ ᱟᱹᱛᱩ ᱦᱚᱲ, ᱴᱚᱞᱟ ᱦᱚᱲ ᱫᱚ ᱵᱟᱠᱚ ᱵᱟᱲᱟᱭᱟ? ᱮᱱᱠᱷᱟᱱ ᱴᱚᱞᱟ ᱦᱚᱲ ᱨᱮ ᱩᱱᱟᱹᱜ ᱢᱟᱨᱟᱝ ᱟᱢ ᱨᱟᱺᱰᱤ ᱠᱟᱛᱮ ᱚᱲᱟᱜ ᱮᱢ ᱵᱮᱱᱟᱣ ᱠᱮᱫ, ᱮᱱᱠᱷᱟᱱ ᱢᱤᱫ ᱦᱚᱲ ᱦᱚᱸ ᱵᱟᱠᱚ ᱴᱷᱤᱠᱟᱹᱭᱟ?" ᱛᱮᱱ ᱵᱟᱥᱩᱠᱤᱱᱟᱛᱷ ᱨᱮᱱᱟᱜ ᱤᱭᱟᱹᱢ ᱧᱮᱞ ᱠᱮᱜᱼᱟ ᱵᱤᱱ ᱪᱮ, ᱪᱮᱫ ᱞᱮᱠᱟ ᱤᱭᱟᱹ ᱟᱠᱟᱱᱟ? ᱤᱭᱩᱴᱩᱵᱽ ᱨᱮᱵᱤᱱ ᱧᱮᱞ ᱠᱮᱫ ᱜᱮᱭᱟ, ᱛᱤᱱᱟᱹᱜ ᱥᱚᱠᱛᱚ ᱯᱷᱮᱞᱟᱣ ᱟᱠᱟᱱᱟ ᱮᱠᱫᱚᱢ᱾ ᱦᱮᱸ, ᱨᱟᱺᱰᱤ ᱨᱮᱱᱟᱜ ᱠᱟᱱᱟ᱾ ᱛᱚᱵᱮ ᱮᱱᱠᱷᱟᱱ ᱱᱚᱰᱮ ᱡᱩᱫᱤ ᱮᱱᱠᱷᱟᱱ ᱟᱹᱛᱩ ᱡᱟᱠ ᱨᱮ, ᱟᱹᱛᱩ ᱨᱮ ᱡᱩᱫᱤ ᱱᱚᱝᱠᱟᱱ ᱫᱷᱟᱱᱫᱟᱭᱟ, ᱮᱱᱠᱷᱟᱱ ᱟᱹᱛᱩ ᱦᱚᱲ ᱫᱚᱠᱚ ᱴᱷᱤᱠᱟᱹᱭᱟ? ᱦᱮᱸ? ᱚᱠᱟ ᱞᱮᱠᱟ? ᱟᱪᱪᱷᱟ, ᱢᱩᱥᱠᱤᱞ ᱮᱱᱠᱷᱟᱱ ᱛᱤᱱᱟᱹᱜ ᱥᱟᱯᱷᱮᱫ ᱡᱷᱩᱴ ᱮᱢ ᱞᱟᱹᱭᱟ, ᱚᱱᱟ ᱠᱚ ᱢᱟᱥᱮ ᱢᱮᱱ ᱵᱤᱱ᱾ ᱛᱚ ᱯᱩᱨᱟᱹᱭ ᱨᱩᱦᱮᱫ ᱠᱮᱫᱮᱭᱟ, ᱫᱚᱢᱮ ᱨᱩᱦᱮᱫ ᱠᱮᱫᱮᱭᱟ᱾ ᱮᱱᱠᱷᱟᱱ ᱤᱧᱤᱧ ᱢᱮᱛᱟᱭ ᱠᱟᱱᱟ, ᱢᱤᱛᱟᱹᱧ ᱠᱟᱱᱟᱭ, "ᱪᱮᱫᱟᱜ ᱱᱩᱭ ᱤᱫᱤ ᱢᱮ?" ᱢᱤᱛᱟᱹᱧ ᱠᱟᱱᱟᱭ᱾ ᱢᱮᱛᱟᱭ ᱠᱟᱹᱱᱟᱹᱧ, "ᱢᱮᱰᱟᱢ, ᱤᱧ ᱫᱚ ᱵᱟᱹᱧ ᱤᱫᱤᱭᱮᱭᱟ," ᱢᱮᱛᱟᱭ ᱠᱟᱹᱱᱟᱹᱧ᱾ "ᱱᱩᱭ ᱢᱤᱫ ᱥᱮᱨᱢᱟ ᱠᱷᱚᱱᱟᱜ," ᱢᱮᱛᱟᱭ ᱠᱟᱹᱱᱟᱹᱧ, "ᱮᱴᱟᱜ ᱠᱚᱲᱟ ᱥᱟᱞᱟᱜ ᱢᱮᱱᱟᱭᱟ," ᱢᱮᱛᱟᱭ ᱠᱟᱹᱱᱟᱹᱧ᱾ ᱮᱱᱠᱷᱟᱱ ᱢᱮᱰᱟᱢ ᱮ ᱢᱮᱛᱟᱭ ᱠᱟᱱᱟ, ᱦᱟᱹᱱᱤ ᱵᱟᱝ ᱡᱷᱟᱹᱞᱤ ᱠᱟᱛᱮᱫ ᱢᱮᱛᱟᱭ ᱠᱟᱱᱟ, "ᱱᱩᱭ ᱟᱨᱦᱚᱸᱢ ᱡᱷᱟᱹᱞᱤ ᱨᱩᱣᱟᱹᱲᱮ ᱠᱟᱱᱟ?" ᱢᱮᱰᱟᱢ ᱦᱚᱸ ᱱᱚᱜᱼᱚᱭ ᱢᱮᱱ ᱨᱩᱣᱟᱹᱲ ᱟᱫᱮᱭᱟ, ᱢᱮᱛᱟᱫ ᱫᱮᱭᱟ, "ᱟᱢ ᱫᱚ ᱦᱟᱹᱱᱤ ᱠᱚᱲᱟ ᱵᱟᱝ ᱮᱢ ᱡᱷᱟᱹᱞᱤᱭᱮ ᱠᱟᱱᱟ, ᱟᱨᱦᱚᱸ ᱩᱞᱴᱟᱹ ᱱᱩᱭ ᱜᱮᱢ ᱡᱷᱟᱹᱞᱤᱭᱮ ᱠᱟᱱᱟ," ᱢᱮᱛᱟᱭ ᱠᱟᱱᱟ᱾ ᱩᱱᱤ ᱠᱚᱲᱟ ᱢᱟ ᱢᱤᱫ ᱫᱷᱟᱣ ᱦᱚᱸ ᱵᱟᱭ ᱨᱚᱲ ᱞᱟᱜᱼᱟ᱾ ᱛᱟᱨ ᱢᱟᱱᱮ ᱞᱟᱹᱭ ᱟᱢ, ᱩᱱᱤᱭᱟᱜ ᱫᱚ ᱮᱴᱟᱜ ᱠᱚᱲᱟ ᱥᱟᱞᱟᱜ ᱥᱟᱹᱜᱟᱹᱭ ᱛᱟᱦᱮᱸ ᱠᱟᱱ ᱛᱟᱭᱟ? ᱛᱟᱦᱮᱸ ᱠᱟᱱᱟ ᱫᱚ ᱵᱟᱝ, ᱛᱟᱦᱮᱸ ᱢᱮᱱᱟᱜᱼᱟ ᱱᱤᱛᱚᱜ ᱦᱚᱸ ᱛᱟᱭ᱾ ᱚ, ᱟᱪᱪᱷᱟ, ᱟᱪᱪᱷᱟ, ᱟᱪᱪᱷᱟ᱾ ᱮᱱᱠᱷᱟᱱ ᱩᱱᱤᱭᱟᱜ ᱠᱟᱛᱷᱟ ᱫᱚ ᱮᱱᱠᱷᱟᱱ ᱪᱮᱫᱟᱜ ᱵᱟᱭ ᱨᱚᱲᱮᱜᱼᱟ? ᱤᱧ ᱱᱚᱣᱟ ᱠᱟᱛᱷᱟ ᱤᱧ ᱵᱟᱰᱟᱭ ᱥᱟᱱᱟᱧ ᱠᱟᱱᱟ, ᱟᱹᱞᱤᱧᱟᱜ ᱵᱷᱤᱰᱤᱭᱳ ᱢᱮᱱᱟᱜᱼᱟ ᱠᱤ ᱟᱡ ᱡᱚᱠᱷᱚᱱ ᱟᱺᱜᱤᱨ ᱟᱠᱟᱱᱟᱭ, ᱪᱟᱞᱟᱣ ᱟᱠᱟᱱᱟᱭ, ᱡᱚᱠᱷᱚᱱ ᱟᱡ, ᱡᱩᱫᱤ ᱢᱟᱱ ᱞᱤᱭᱟ ᱟᱡ ᱮ ᱚᱰᱚᱠ ᱟᱠᱟᱫ ᱫᱮᱭᱟ ᱭᱟ ᱡᱟᱦᱟᱸ ᱟᱠᱟᱫ ᱫᱮ ᱜᱮᱭᱟ, ᱮᱱᱠᱷᱟᱱ ᱩᱱᱤᱭᱟᱜ ᱠᱟᱛᱷᱟ ᱫᱚ ᱮᱱᱠᱷᱟᱱ ᱪᱮᱫᱟᱜ ᱵᱟᱭ ᱢᱮᱱ ᱞᱮᱫᱟ? ᱩᱱᱤ ᱴᱷᱮᱱ ᱦᱚᱸᱛᱚ ᱵᱟᱹᱲᱤᱡ ᱦᱚᱪᱚ ᱟᱠᱟᱱᱟ᱾ ᱚᱛᱛᱟᱪᱟᱨ ᱟᱠᱟᱫ ᱟᱡ ᱴᱷᱮᱱ, ᱟᱡ ᱪᱮᱛᱟᱱ ᱨᱮ, ᱮᱱᱠᱷᱟᱱ ᱩᱱᱤᱭᱟᱜ ᱠᱟᱛᱷᱟ ᱫᱚ ᱪᱮᱫᱟᱜ ᱵᱟᱭ ᱢᱮᱱ ᱞᱮᱫᱟ? ᱱᱚᱣᱟ ᱥᱟᱣᱟᱞ ᱟᱹᱞᱤᱧ ᱞᱤᱧ ᱫᱚᱦᱚᱭᱮᱫᱼᱟ, ᱛᱮᱦᱮᱧ ᱟᱹᱞᱤᱧᱟᱜ ᱪᱮᱛᱟᱱ ᱨᱮᱜᱮ ᱱᱚᱣᱟ ᱜᱷᱚᱴᱚᱱᱟ ᱞᱟᱹᱭᱮᱫᱼᱟ, ᱦᱟᱱᱠᱟ ᱟᱠᱟᱱᱟ, ᱱᱚᱝᱠᱟ ᱟᱠᱟᱱᱟ᱾ ᱮᱱᱠᱷᱟᱱ ᱟᱢ ᱡᱚ ᱩᱱᱤ ᱴᱷᱮᱱᱮᱢ ᱪᱟᱞᱟᱣ ᱟᱠᱟᱱᱟ, ᱩᱱᱟᱹᱜ ᱫᱤᱱᱮᱢ ᱪᱟᱞᱟᱣ ᱞᱮᱱᱟ, ᱮᱱᱠᱷᱟᱱ ᱩᱱᱤᱭᱟᱜ ᱠᱟᱛᱷᱟ ᱫᱚ ᱪᱮᱫᱟᱜ ᱵᱟᱢ ᱢᱮᱱ ᱨᱚᱲᱮᱫᱼᱟ ᱥᱳᱥᱟᱞ ᱢᱤᱰᱤᱭᱟ ᱨᱮ? ᱟᱪᱪᱷᱟ, ᱢᱟᱱᱮ ᱚᱠᱚᱭ ᱴᱷᱮᱱᱮ ᱪᱟᱞᱟᱣ ᱟᱠᱟᱱᱟ? ᱪᱮᱫ ᱛᱟᱭ ᱧᱩᱛᱩᱢ? ᱩᱱᱤᱭᱟᱜ ᱫᱚ ᱥᱤᱝᱣᱟ ᱦᱮᱢᱵᱨᱚᱢ ᱩᱨᱯ ᱥᱤᱝ ᱥᱤᱝᱣᱟ ᱩᱨᱯ ᱥᱤᱱᱫᱷᱩᱣᱟ᱾ ᱟᱪᱪᱷᱟ, ᱟᱪᱪᱷᱟ᱾ ᱪᱚᱞᱚ ᱴᱷᱤᱠ, ᱱᱚᱣᱟ ᱠᱩᱠᱞᱤ ᱴᱟᱜ ᱦᱚᱸ ᱵᱚᱱ